ᱥᱮᱸᱜᱮᱞ ᱫᱚ ᱱᱚᱝᱠᱟᱱ ᱢᱤᱫᱴᱮᱱ ᱥᱚᱝᱜᱚᱴᱷᱚᱱ ᱠᱟᱱᱟ᱾ ᱛᱮᱦᱮᱧ ᱡᱟᱦᱟᱸ ᱥᱮᱸᱜᱮᱞ ᱟᱨ ᱥᱟᱞᱠᱷᱟᱱ ᱢᱩᱨᱢᱩᱭ ᱞᱟᱹᱭ ᱠᱟᱱᱟᱭ, ᱥᱟᱞᱠᱷᱟᱱ ᱢᱩᱨᱢᱩ ᱥᱮᱸᱜᱮᱞ ᱮ ᱞᱟᱹᱭ ᱠᱟᱱᱟᱭ, ᱜᱟᱯᱟ ᱚᱱᱟ ᱠᱟᱛᱷᱟ ᱜᱮ ᱮᱴᱟᱜ ᱥᱚᱝᱜᱚᱴᱷᱚᱱ ᱠᱚ ᱞᱟᱹᱭ ᱠᱟᱱᱟ᱾ ᱡᱮᱭᱥᱮ ᱟᱵᱚ ᱥᱟᱞᱠᱷᱟᱱ ᱢᱩᱨᱢᱩ ᱫᱚ ᱦᱚᱲ ᱡᱩᱢᱤᱫ ᱡᱳᱜᱽ ᱵᱷᱳᱴ ᱡᱩᱢᱤᱫ ᱥᱚᱢᱟᱱ ᱦᱩᱸᱰᱟᱹ ᱡᱩᱲᱩ, ᱢᱟᱱᱮ ᱨᱟᱡᱽᱱᱤᱛᱤ ᱨᱮᱱᱟᱜ ᱠᱟᱛᱷᱟᱭ ᱞᱟᱹᱭ ᱟᱠᱟᱫᱼᱟ᱾ ᱨᱟᱡᱽᱱᱤᱛᱤ ᱛᱮᱜᱮ ᱡᱳᱲᱳ ᱧᱟᱢᱚᱜᱼᱟ, ᱨᱟᱡᱽᱱᱤᱛᱤ ᱨᱮᱜᱮ ᱠᱷᱚᱢᱚᱛᱟ ᱢᱮᱱᱟᱜᱼᱟ, ᱨᱟᱡᱽᱱᱤᱛᱤ ᱨᱮᱜᱮ ᱯᱟᱣᱟᱨ ᱢᱮᱱᱟᱜᱼᱟ᱾ ᱠᱤᱱᱛᱩ ᱠᱤᱪᱷᱩ ᱦᱚᱲ ᱠᱚ ᱞᱟᱹᱭ ᱠᱮᱫᱟ, ᱵᱟᱝ, ᱟᱞᱮ ᱫᱚ ᱱᱚᱱ ᱯᱚᱞᱤᱴᱤᱠᱟᱞ᱾ ᱟᱨ ᱱᱚᱱ ᱯᱚᱞᱤᱴᱤᱠᱟᱞ ᱡᱟᱦᱟᱸᱭ ᱠᱚ ᱞᱟᱹᱭ ᱟᱠᱟᱫᱟ, ᱩᱱᱠᱩ ᱜᱮ ᱯᱚᱞᱤᱴᱤᱠᱟᱞ ᱨᱮᱱᱟᱜ ᱴᱤᱠᱤᱴ ᱨᱮ ᱯᱩᱭᱞᱟᱹ ᱠᱚ ᱛᱤᱸᱜᱩ ᱟᱠᱟᱱᱟ᱾ ᱥᱚᱢᱟᱡᱽ ᱦᱚᱲ ᱠᱚ ᱛᱷᱤᱭᱟᱹ ᱠᱮᱫ ᱠᱚᱣᱟ ᱥᱮ ᱵᱟᱝ? ᱟᱨ ᱟᱵᱚ ᱥᱟᱞᱠᱷᱟᱱ ᱢᱩᱨᱢᱩᱭ ᱛᱷᱤᱭᱟᱹ ᱟᱠᱟᱫ ᱠᱚᱣᱟ, ᱡᱟᱦᱟᱸᱭ ᱯᱩᱭᱞᱟᱹ ᱠᱷᱚᱱ ᱮ ᱞᱟᱹᱭ ᱟᱠᱟᱫᱟ ᱡᱮ ᱨᱟᱡᱽᱱᱤᱛᱤ ᱨᱮᱜᱮ ᱫᱟᱲᱮ ᱢᱮᱱᱟᱜᱼᱟ᱾ ᱟᱨ ᱵᱟᱥᱛᱚᱵ ᱠᱟᱛᱷᱟ ᱠᱟᱱᱟ, ᱱᱚᱣᱟ ᱫᱚ ᱨᱟᱡᱽᱱᱤᱛᱤ ᱛᱮ ᱱᱚᱣᱟ ᱫᱤᱥᱚᱢ ᱪᱟᱞᱟᱜ ᱠᱟᱱᱟ᱾ ᱟᱨ ᱡᱟᱦᱟᱸ ᱨᱮ ᱡᱳᱲᱳ ᱧᱟᱢᱚᱜᱼᱟ, ᱚᱸᱰᱮ ᱡᱩᱫᱤ ᱵᱟᱢ ᱞᱟᱹᱲᱦᱟᱹᱭᱟ, ᱮᱴᱟᱜ ᱨᱮ ᱞᱟᱹᱲᱦᱟᱹᱭ ᱠᱟᱛᱮ ᱚᱠᱟᱨᱮᱢ ᱧᱟᱢᱟ? ᱦᱮᱸ? ᱱᱚᱛᱮ ᱥᱟᱹᱨᱤ ᱫᱷᱚᱨᱚᱢ ᱵᱟᱞᱟ ᱟᱨ ᱚᱱᱮ ᱞᱤᱯᱤ ᱦᱚᱸ, ᱞᱤᱯᱤ ᱵᱟᱠᱚ ᱟᱸᱜᱚᱪ ᱮᱫᱟ ᱜᱩᱨᱩ ᱜᱚᱢᱠᱮᱭᱟᱜ᱾ ᱱᱤᱛᱚᱜ ᱧᱮᱞ ᱯᱮ, ᱥᱟᱨᱱᱟ ᱫᱷᱚᱨᱚᱢ ᱠᱟᱛᱷᱟ ᱯᱩᱨᱟᱹ ᱞᱳᱠᱥᱚᱵᱷᱟ, ᱨᱟᱡᱽᱡᱚᱥᱚᱵᱷᱟ ᱨᱮ, ᱵᱤᱫᱷᱟᱱ ᱥᱚᱵᱷᱟ ᱠᱚ ᱪᱟᱞᱟᱣᱱᱟ, ᱯᱚᱥᱪᱤᱢ ᱵᱚᱝᱜᱚ ᱠᱷᱚᱱ ᱥᱟᱹᱨᱤ ᱚᱵᱽᱞᱤᱠ ᱥᱟᱨᱱᱟ ᱪᱟᱞᱟᱣᱱᱟ ᱥᱮ ᱵᱟᱝ ᱯᱟᱥ ᱠᱟᱛᱮ? ᱡᱷᱟᱲᱠᱷᱚᱸᱰ ᱠᱷᱚᱱ ᱟᱹᱫᱤᱵᱟᱹᱥᱤ ᱚᱵᱽᱞᱤᱠ ᱥᱟᱨᱱᱟ ᱪᱟᱞᱟᱣᱱᱟ᱾ ᱠᱚᱝᱜᱨᱮᱥ ᱯᱟᱨᱴᱤ ᱨᱮᱱ ᱥᱟᱝᱥᱚᱫ ᱞᱳᱠᱥᱚᱵᱷᱟ ᱨᱮ ᱨᱚᱲ ᱠᱮᱫᱟᱭ, ᱨᱚᱲ ᱠᱮᱫᱟᱭ ᱥᱮ ᱵᱟᱝ? ᱤᱭᱩᱴᱤᱭᱩᱵ ᱨᱮᱯᱮ ᱧᱮᱞ ᱫᱟ ᱛᱚ? ᱴᱤᱮᱢᱥᱤ ᱥᱚᱨᱠᱟᱨ ᱨᱮᱱ ᱥᱟᱝᱥᱚᱫ ᱨᱚᱲ ᱠᱮᱫᱟᱭ, ᱨᱚᱲ ᱠᱮᱫᱟᱭ ᱥᱮ ᱵᱟᱝ? ᱡᱳᱨᱫᱟᱨ ᱮ ᱥᱚᱣᱟᱞ ᱠᱮᱫᱟ ᱥᱟᱨᱱᱟ ᱫᱷᱚᱨᱚᱢ ᱠᱟᱛᱷᱟ, ᱦᱮᱸ ᱥᱮ? ᱛᱟᱨᱯᱚᱨ ᱚᱱᱠᱟ ᱜᱮ ᱡᱮᱮᱢᱮᱢ ᱨᱮᱱ ᱥᱟᱝᱥᱚᱫ ᱯᱩᱨᱟᱹ ᱡᱟᱦᱟᱸ ᱴᱷᱮᱡ ᱡᱳᱲᱳ ᱧᱟᱢᱚᱜᱼᱟ ᱚᱸᱰᱮ ᱠᱚ ᱨᱚᱲ ᱠᱟᱛᱮ ᱯᱩᱨᱟᱹ ᱫᱟᱹᱵᱤ ᱠᱚ ᱨᱟᱠᱟᱵ ᱠᱮᱫᱟ ᱠᱚ, ᱦᱮᱸ ᱥᱮ? ᱯᱩᱨᱟᱹ ᱥᱟᱨᱱᱟ ᱫᱷᱚᱨᱚᱢ ᱠᱟᱛᱷᱟ ᱦᱟᱸᱰᱮ ᱡᱟᱦᱟᱸ ᱴᱷᱮᱡ ᱫᱟᱹᱵᱤ ᱡᱟᱦᱟᱸ ᱴᱷᱮᱡ ᱧᱟᱢᱚᱜᱼᱟ ᱡᱳᱲᱳ, ᱚᱸᱰᱮ ᱨᱟᱠᱟᱵ ᱠᱟᱱᱟ ᱥᱮ ᱵᱟᱝ? ᱥᱟᱞᱠᱷᱟᱱ ᱢᱩᱨᱢᱩ ᱞᱟᱦᱟᱨᱮ ᱚᱠᱚᱭ ᱥᱚᱝᱜᱚᱴᱷᱚᱱ ᱵᱟ ᱵᱮᱠᱛᱤ ᱠᱚ ᱛᱟᱦᱮᱸ ᱠᱟᱱᱟ ᱡᱮ ᱫᱷᱚᱨᱚᱢ ᱠᱚᱞᱟᱢ ᱠᱳᱰ ᱨᱮᱱᱟᱜ ᱫᱚᱨᱠᱟᱨ ᱢᱮᱱᱟᱜᱼᱟ, ᱚᱱᱟ ᱠᱚ ᱟᱱᱫᱳᱞᱚᱱ ᱟᱠᱟᱫᱟ ᱠᱚ? ᱯᱚᱥᱪᱤᱢ ᱵᱟᱝᱞᱟ ᱨᱮ ᱯᱩᱭᱞᱩ ᱟᱥᱮᱠᱟ ᱥᱚᱝᱜᱚᱴᱷᱚᱱ ᱛᱟᱦᱮᱸ ᱠᱟᱱᱟ, ᱜᱩᱨᱩ ᱜᱚᱢᱠᱮ ᱵᱮᱱᱟᱣᱟᱜ ᱥᱚᱝᱜᱚᱴᱷᱚᱱ᱾ ᱱᱩᱠᱩ ᱢᱤᱫᱴᱮᱱ ᱜᱮ ᱱᱟᱨᱟ ᱛᱟᱦᱮᱸ ᱠᱟᱱᱟ, ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱥᱟᱞᱠᱷᱟᱱ ᱢᱩᱨᱢᱩ ᱡᱷᱟᱲᱜᱨᱟᱢ ᱨᱮᱜᱮ ᱠᱩᱞᱤ ᱞᱮᱫ ᱠᱚᱣᱟᱭ, ᱱᱚᱣᱟ ᱢᱮᱫ ᱫᱚ ᱚᱠᱟᱨᱮ ᱧᱟᱢᱚᱜᱼᱟ? ᱵᱟᱠᱚ ᱞᱟᱹᱭ ᱫᱟᱲᱮᱭᱟᱜ ᱛᱟᱦᱮᱸᱫ᱾ ᱱᱤᱛᱭᱟᱱᱚᱱᱫᱚ ᱦᱮᱢᱵᱨᱚᱢ ᱮᱢᱟᱱ ᱠᱚ ᱛᱟᱦᱮᱸ ᱠᱟᱱᱟ ᱟᱭᱢᱟ ᱦᱚᱲ᱾ ᱢᱮᱫ ᱚᱠᱟᱨᱮ ᱧᱟᱢᱚᱜᱼᱟ? ᱩᱛᱛᱚᱨ ᱵᱟᱹᱱᱩᱜ ᱩᱱᱠᱩ ᱴᱷᱮᱱ᱾ ᱥᱟᱞᱠᱷᱟᱱ ᱢᱩᱨᱢᱩ ᱢᱮᱛᱟ ᱠᱚ, ᱚᱱᱟ ᱫᱚ ᱵᱤᱫᱷᱟᱱ ᱥᱚᱵᱷᱟ ᱟᱨ ᱞᱳᱠ ᱥᱚᱵᱷᱟ ᱨᱮ ᱧᱟᱢᱚᱜᱼᱟ ᱱᱚᱣᱟ ᱢᱮᱫ᱾ ᱱᱚᱣᱟ ᱠᱚᱨᱮ ᱫᱚ ᱵᱟᱭ ᱧᱟᱢᱚᱜᱼᱟ᱾ ᱛᱚ ᱫᱷᱚᱨᱚᱢ ᱫᱚ ᱚᱠᱟᱨᱮ ᱧᱟᱢᱚᱜᱼᱟ? ᱚᱱᱟ ᱪᱟ ᱫᱚᱠᱟᱱ ᱨᱮ? ᱦᱮᱸ? ᱦᱟᱴ ᱯᱟᱛᱟ ᱨᱮ ᱧᱟᱢᱚᱜᱼᱟ? ᱫᱷᱚᱨᱚᱢ ᱫᱚ ᱧᱟᱢᱚᱜᱼᱟ ᱞᱳᱠ ᱥᱚᱵᱷᱟ ᱟᱨ ᱨᱟᱡᱽᱡᱚ ᱥᱚᱵᱷᱟ, ᱚᱸᱰᱮ ᱯᱟᱥᱚᱜᱼᱟ ᱛᱚᱵᱮᱢ ᱧᱟᱢᱟ᱾ ᱵᱤᱫᱷᱟᱱ ᱥᱚᱵᱷᱟ ᱠᱚᱨᱮ ᱠᱷᱚᱡ ᱠᱚ ᱵᱷᱮᱡᱟᱭᱟ᱾ ᱟᱨ ᱟᱵᱚ ᱡᱚᱱᱛᱟᱣᱟᱜ ᱦᱟᱞᱞᱟ ᱵᱩᱞ ᱟᱨ ᱨᱮᱸᱜᱮᱡ ᱛᱮᱛᱟᱝ ᱠᱟᱛᱷᱟ ᱞᱟᱹᱭ ᱦᱩᱭᱩᱜᱼᱟ᱾ ᱱᱚᱜᱼᱚᱭ ᱡᱮ ᱟᱵᱚ ᱵᱚ ᱟᱱᱫᱳᱞᱚᱱ ᱮᱫᱟ, ᱨᱮᱞ ᱵᱚ ᱨᱩᱠᱟᱹᱣ ᱮᱫᱟ, ᱢᱮᱢᱳᱨᱮᱱᱰᱟᱢ ᱵᱚ ᱮᱢᱟᱭ ᱠᱟᱱᱟ ᱰᱤᱮᱢ ᱛᱟᱞᱟᱛᱮ, ᱨᱟᱥᱴᱨᱚᱯᱚᱛᱤ, ᱯᱨᱚᱫᱷᱟᱱ ᱢᱚᱱᱛᱨᱤ, ᱥᱚᱨᱟᱥᱴᱨᱚ ᱢᱚᱱᱛᱨᱤ ᱠᱚᱵᱚ ᱮᱢᱟ ᱠᱚ ᱠᱟᱱᱟ ᱵᱚ, ᱢᱤᱴᱤᱝ ᱮᱫᱟ ᱵᱚ, ᱢᱤᱪᱷᱤᱞ ᱮᱫᱟ ᱵᱚ, ᱜᱟᱞᱢᱟᱨᱟᱣ ᱮᱫᱟ ᱵᱚ᱾ ᱱᱚᱣᱟ ᱠᱚᱫᱚ ᱪᱮᱫ? ᱟᱵᱚᱣᱟᱜ ᱨᱮᱸᱜᱮᱡ ᱵᱚ ᱵᱟᱰᱟᱭ ᱦᱚᱪᱚᱭᱮ ᱠᱟᱱᱟ ᱥᱚᱨᱠᱟᱨ, ᱟᱞᱮ ᱫᱚ ᱱᱚᱣᱟ ᱨᱮᱸᱜᱮᱡ ᱠᱟᱱ ᱛᱟᱞᱮᱭᱟ, ᱟᱞᱮᱭᱟᱜ ᱫᱷᱚᱨᱚᱢ ᱨᱮᱱᱟᱜ ᱨᱮᱸᱜᱮᱡ ᱢᱮᱱᱟᱜᱼᱟ, ᱱᱤᱛ ᱫᱚ ᱮᱢᱟᱞᱮᱢ᱾ ᱱᱤᱭᱟᱹ ᱴᱟᱭᱤᱢ ᱨᱮ ᱪᱤᱱᱛᱟᱹᱭ ᱯᱮ, ᱱᱩᱠᱩ ᱡᱮᱢᱚᱱ ᱴᱤᱠᱟᱨᱟᱢᱮ ᱢᱮᱱᱫᱟ ᱫᱷᱚᱨᱚᱢ ᱦᱩᱭᱮᱱ ᱟᱨ ᱵᱟᱝ ᱦᱩᱭᱮᱱ ᱫᱚᱨᱠᱟᱨ ᱵᱟᱹᱱᱩᱜ ᱠᱚᱣᱟ, ᱟᱹᱫᱤᱵᱟᱹᱥᱤ ᱵᱟᱞᱟ ᱦᱚᱲ ᱚᱱᱠᱟ ᱫᱷᱚᱨᱚᱢ ᱦᱩᱭᱱᱟ ᱥᱮ ᱵᱟᱝ ᱡᱟᱭ ᱟᱥᱮ ᱱᱟ᱾ ᱵᱩᱡᱷᱟᱹᱣ ᱫᱟᱯᱮ? ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜ ᱢᱟ, ᱱᱚᱣᱟ ᱫᱚ ᱩᱱᱠᱩᱣᱟᱜ ᱤᱪᱪᱷᱟᱹ ᱵᱟᱹᱱᱩᱜᱼᱟ, ᱚᱱᱟᱛᱮ ᱞᱤᱯᱤ ᱨᱮᱜᱮ ᱠᱚ ᱛᱟᱯᱟᱢ ᱠᱟᱱᱟ᱾ ᱛᱮᱦᱮᱧ ᱜᱮ ᱢᱤᱫᱴᱮᱱ ᱵᱷᱤᱰᱤᱭᱳᱧ ᱧᱮᱞ ᱮᱫᱟ ᱡᱮ ᱥᱟᱞᱠᱷᱟᱱ ᱢᱩᱨᱢᱩ ᱮᱜᱮᱱᱥᱴ ᱨᱮ ᱱᱚᱝᱠᱟ ᱢᱤᱫᱴᱮᱱ ᱵᱷᱤᱰᱤᱭᱳ ᱵᱮᱱᱟᱣ ᱠᱟᱫᱟ ᱡᱮ ᱥᱟᱞᱠᱷᱟᱱ ᱢᱩᱨᱢᱩ ᱫᱚ ᱚᱞᱪᱤᱠᱤ ᱵᱤᱨᱳᱫᱷᱤ ᱠᱟᱱᱟᱭ᱾ ᱟᱨ ᱟᱢ ᱫᱚᱢ ᱪᱮᱞᱮ ᱠᱟᱱᱟ? ᱚᱞᱪᱤᱠᱤ ᱫᱩᱞᱟᱹᱲᱤᱭᱟᱹ ᱡᱩᱫᱤ ᱩᱱᱟᱹᱜ ᱠᱟᱱᱟᱢ, ᱤᱧ ᱢᱤᱫᱴᱮᱱ ᱠᱚᱥᱪᱮᱱ ᱤᱧ ᱫᱚᱦᱚᱭᱮᱫᱟ, ᱟᱯᱮ ᱵᱟᱲᱟᱭ ᱫᱚᱨᱠᱟᱨ ᱠᱟᱱᱟ, ᱵᱷᱟᱨᱚᱛ ᱥᱚᱝᱵᱤᱫᱷᱟᱱ ᱫᱚ ᱵᱷᱟᱥᱟ ᱥᱮᱞᱮᱫ ᱨᱮᱱᱟᱜ ᱠᱟᱛᱷᱟ ᱢᱮᱱᱟᱜᱼᱟ᱾ ᱥᱚᱝᱵᱤᱫᱷᱟᱱ ᱨᱮᱱᱟᱜ 8 ᱥᱤᱰᱩᱞ ᱨᱮ ᱵᱷᱟᱥᱟ ᱥᱮᱞᱮᱫᱚᱜᱼᱟ, ᱚᱞᱪᱤᱠᱤ ᱞᱤᱯᱤ ᱚᱠᱟᱨᱮ ᱥᱮᱞᱮᱫᱚᱜᱼᱟ? ᱥᱚᱝᱵᱤᱫᱷᱟᱱ ᱨᱮᱱᱟᱜ ᱛᱤᱱᱟᱹᱜ ᱟᱨᱴᱤᱠᱮᱞ ᱨᱮ ᱥᱮᱞᱮᱫᱚᱜᱼᱟ, ᱢᱟᱥᱮ ᱞᱟᱹᱭ ᱢᱮ᱾ ᱵᱷᱟᱥᱟ ᱡᱚᱠᱷᱚᱱ ᱥᱮᱞᱮᱫ ᱮᱱᱟ 22 ᱰᱤᱥᱮᱢᱵᱚᱨ 2003, ᱵᱩᱡᱽ ᱫᱟᱯᱮ? ᱵᱷᱟᱥᱟ ᱥᱮᱞᱮᱫ ᱮᱱᱟ 22 ᱰᱤᱥᱮᱢᱵᱚᱨ 2003᱾ ᱟᱥᱮᱠᱟ ᱣᱟᱞᱟ ᱠᱚ ᱯᱩᱨᱟᱹ ᱚᱱᱟ ᱵᱟᱝᱜᱟᱞ ᱟᱥᱮᱠᱟ, ᱩᱲᱤᱥᱥᱟ ᱟᱥᱮᱠᱟ, ᱡᱷᱟᱲᱠᱷᱚᱸᱰ ᱟᱥᱮᱠᱟ, ᱵᱤᱦᱟᱨ ᱟᱥᱮᱠᱟ, ᱯᱩᱨᱟᱹ ᱮᱠᱫᱚᱢ ᱠᱚ ᱞᱟᱹᱭ ᱠᱮᱫᱟ, "ᱟᱨᱮ, ᱥᱟᱞᱠᱷᱟᱱ ᱢᱩᱨᱢᱩ ᱫᱚ ᱵᱷᱟᱥᱟᱭ ᱥᱮᱞᱮᱫ ᱦᱚᱪᱚ ᱠᱟᱫᱟ, ᱚᱞᱪᱤᱠᱤ ᱫᱚ ᱵᱟᱭ ᱥᱮᱞᱮᱫ ᱦᱚᱪᱚ ᱠᱟᱫᱟ, ᱟᱵᱚ ᱫᱚ ᱫᱮᱞᱟᱝ ᱚᱞᱪᱤᱠᱤ ᱵᱚᱱ ᱥᱮᱞᱮᱫ ᱦᱚᱪᱚᱭᱟ᱾" ᱛᱟᱦᱞᱮ ᱟᱥᱮᱠᱟ ᱱᱩᱠᱩ ᱥᱚᱝᱜᱚᱴᱷᱚᱱ ᱪᱤᱠᱟ ᱠᱮᱫᱟ ᱠᱚ? ᱱᱟᱥᱮᱠᱟ ᱠᱚ ᱵᱮᱱᱟᱣ ᱠᱮᱫᱟ᱾ ᱱᱟᱥᱮᱠᱟ ᱯᱮ ᱵᱩᱡᱷᱟᱹᱣ ᱠᱟᱱᱟ? ᱟᱥᱮᱠᱟ ᱢᱟᱱᱮ ᱫᱚ Adivasi Socio Educational and Cultural Association᱾ ᱟᱫᱚ ᱱᱟᱥᱮᱠᱟ ᱢᱟᱱᱮ National Adivasi Socio Educational and Cultural Association᱾ ᱱᱟᱥᱮᱠᱟ ᱠᱚ ᱵᱮᱱᱟᱣ ᱠᱮᱫᱟ, ᱱᱮᱥᱱᱟᱞ᱾ ᱩᱱᱠᱩ ᱠᱚ ᱞᱟᱹᱭᱫᱟ, "ᱟᱵᱚ ᱫᱚ ᱚᱞᱪᱤᱠᱤ ᱵᱚ ᱥᱮᱞᱮᱫ ᱦᱚᱪᱚᱭᱟ᱾" ᱡᱷᱟᱲᱠᱷᱚᱸᱰ ᱣᱟᱞᱟ ᱠᱚ ᱴᱷᱤᱠ ᱜᱮᱭᱟ ᱠᱚ, ᱪᱟᱞᱟᱣ ᱮᱱᱟ ᱠᱚ, ᱢᱮᱱᱫᱟ, "ᱟᱨᱮ, ᱵᱷᱟᱥᱟ ᱢᱟ 8 ᱥᱤᱰᱩᱞ ᱨᱮ ᱦᱩᱭ ᱠᱟᱱᱟ, ᱟᱫᱚ ᱟᱵᱚ ᱚᱞᱪᱤᱠᱤ ᱥᱮᱞᱮᱫ ᱵᱚ ᱢᱮᱱᱫᱟ᱾" ᱯᱮᱯᱟᱨ ᱨᱮ ᱦᱮᱡ ᱮᱱᱟ ᱡᱮ ᱥᱟᱞᱠᱷᱟᱱ ᱢᱩᱨᱢᱩ ᱧᱮᱞ ᱠᱮᱫᱟᱭ ᱡᱮ ᱯᱮᱯᱟᱨ ᱨᱮ, ᱢᱟᱱᱮ, ᱚᱸᱰᱮ ᱠᱚ ᱢᱤᱴᱤᱝ ᱠᱮᱫᱟ ᱠᱚ, ᱱᱟᱥᱮᱠᱟ ᱠᱚ ᱵᱮᱱᱟᱣ ᱠᱮᱫᱟ, ᱥᱟᱞᱠᱷᱟᱱ ᱢᱩᱨᱢᱩ ᱵᱷᱟᱥᱟ 8 ᱥᱤᱰᱩᱞ ᱠᱟᱫᱟ, ᱟᱵᱚ ᱫᱚ ᱱᱟᱦᱟᱜ ᱪᱤᱠᱤ ᱫᱚ ᱵᱟᱭ ᱥᱤᱰᱩᱞ ᱦᱚᱪᱚ ᱠᱟᱫᱟ, ᱟᱵᱚ ᱫᱚ ᱪᱤᱠᱤ ᱵᱚ ᱥᱮᱞᱮᱫ ᱦᱚᱪᱚᱭᱟ᱾ ᱥᱟᱞᱠᱷᱟᱱ ᱢᱩᱨᱢᱩ ᱫᱚ ᱯᱮᱯᱟᱨ ᱨᱮ ᱫᱚᱥᱟᱨ ᱦᱤᱞᱳᱜ ᱢᱤᱰᱤᱭᱟ ᱦᱚᱦᱚ ᱠᱟᱛᱮ ᱢᱮᱛᱟᱫ ᱠᱚᱣᱟ, "ᱵᱷᱟᱥᱟ ᱢᱟ 8 ᱥᱤᱰᱩᱞ ᱨᱮ ᱥᱮᱞᱮᱫ ᱮᱱᱟ, ᱟᱫᱚ ᱪᱤᱠᱤ ᱫᱚ ᱛᱟᱦᱞᱮ ᱛᱤᱱᱟᱹᱜ ᱥᱤᱰᱩᱞ ᱨᱮᱯᱮ ᱥᱮᱞᱮᱫᱟ? ᱢᱟ ᱛᱟᱦᱞᱮ ᱩᱠᱤᱞ ᱠᱚ ᱢᱟᱸᱜᱟᱣ ᱠᱚᱢ᱾" ᱩᱠᱤᱞ ᱠᱚ ᱠᱷᱚᱡᱽ ᱠᱮᱫ ᱠᱚᱣᱟ, ᱵᱳᱭ ᱠᱚᱠᱚ ᱩᱞᱴᱟᱹ ᱵᱟᱲᱟ ᱠᱮᱫᱟ, ᱥᱚᱝᱵᱤᱫᱷᱟᱱ ᱠᱚ, ᱚᱠᱟ ᱨᱮᱦᱚᱸ ᱡᱟᱭᱜᱟ ᱵᱟᱹᱱᱩᱜᱼᱟ᱾ ᱴᱷᱤᱠ ᱜᱮᱭᱟ? ᱟᱫᱚ ᱵᱟᱹᱱᱩᱜᱼᱟ᱾ ᱪᱤᱠᱤ ᱥᱮᱞᱮᱫᱚᱜ ᱟᱫᱚ ᱵᱟᱹᱱᱩᱜᱼᱟ᱾ ᱵᱷᱟᱥᱟ ᱚᱞ ᱨᱮᱱᱟᱜ ᱢᱤᱫᱴᱟᱝ ᱞᱤᱯᱤ ᱫᱚ ᱫᱚᱨᱠᱟᱨ ᱢᱮᱱᱟᱜᱼᱟ, ᱟᱵᱚᱣᱟᱜ ᱫᱚ ᱢᱮᱱᱟᱜᱼᱟ᱾ ᱥᱟᱞᱠᱷᱟᱱ ᱢᱩᱨᱢᱩᱭ ᱞᱟᱹᱭᱫᱟ, ᱟᱨᱮ, ᱟᱵᱚ ᱱᱤᱛᱚᱜ ᱡᱩᱫᱤ ᱪᱤᱠᱤ ᱨᱮ ᱨᱚᱯᱚᱜ ᱵᱚ ᱛᱟᱦᱮᱱᱟ, ᱚᱞᱪᱤᱠᱤ, ᱚᱞᱪᱤᱠᱤ ᱨᱮᱜᱮ ᱞᱟᱴᱷᱮ ᱵᱚ ᱛᱟᱦᱮᱱᱟ, ᱛᱟᱦᱞᱮ ᱥᱟᱱᱛᱟᱞᱤ ᱨᱟᱡᱽ ᱵᱷᱟᱥᱟ ᱵᱟᱭ ᱵᱮᱱᱟᱜᱼᱟ᱾ ᱟᱨ ᱥᱟᱱᱛᱟᱞᱤ ᱡᱩᱫᱤ ᱨᱟᱡᱽ ᱵᱷᱟᱥᱟ ᱵᱟᱭ ᱵᱮᱱᱟᱜᱼᱟ, ᱛᱟᱦᱞᱮ ᱵᱷᱟᱥᱟ ᱨᱮᱱᱟᱜ ᱞᱟᱵᱷ ᱵᱟᱵᱚ ᱧᱟᱢᱟ᱾ ᱛᱟᱦᱞᱮ ᱟᱵᱚ 50 ᱥᱟᱞ, 100 ᱵᱚᱪᱷᱚᱨ ᱛᱮᱫᱚ ᱱᱚᱣᱟ ᱪᱤᱠᱤ ᱦᱚᱸ ᱟᱫᱚᱜᱼᱟ᱾ ᱛᱟᱦᱞᱮ ᱱᱤᱛᱚᱜ ᱫᱚ ᱡᱟᱦᱟᱸᱭ ᱡᱟᱦᱟᱸ ᱛᱮ ᱚᱞ ᱥᱟᱱᱟᱭᱮᱫ ᱯᱮ, ᱚᱞ ᱦᱟᱛᱟᱲ ᱯᱮ, ᱞᱮᱠᱤᱱ ᱵᱷᱟᱥᱟ ᱨᱟᱡᱽ ᱵᱷᱟᱥᱟ ᱦᱩᱭᱩᱜ ᱢᱟ, ᱱᱚᱣᱟ ᱡᱚᱛᱚ ᱦᱚᱲ ᱫᱟᱹᱵᱤ ᱯᱮ, ᱱᱚᱣᱟ ᱵᱚ ᱠᱷᱚᱡᱟ, ᱱᱚᱣᱟ ᱵᱚ ᱥᱤᱜᱤᱞᱟ᱾ ᱢᱤᱫᱴᱟᱝ ᱠᱤᱱᱛᱩ ᱚᱱᱟᱨᱮ ᱢᱤᱫᱴᱟᱝ ᱠᱷᱨᱤᱥᱪᱟᱱ ᱦᱚᱲ ᱚᱱᱟᱨᱮ ᱠᱚᱢᱮᱱᱴ ᱟᱠᱟᱫᱟᱭ, ᱢᱮᱱᱫᱟᱭ, "ᱱᱤᱛ ᱫᱚ ᱱᱚᱣᱟ ᱯᱮ ᱞᱟᱹᱭ ᱦᱟᱛᱟᱲ ᱮᱫᱟ, ᱜᱟᱱ ᱞᱮᱱᱠᱷᱟᱱ ᱦᱟᱸᱜ ᱚᱞᱪᱤᱠᱤ ᱜᱮᱯᱮ ᱡᱳᱨᱟ᱾" ᱩᱱᱤ ᱫᱚᱭ ᱵᱩᱡᱽ ᱫᱟᱲᱮᱭᱟᱜ ᱠᱟᱱᱟ᱾ ᱟᱨ ᱟᱵᱚᱨᱮᱱ ᱱᱩᱠᱩ ᱵᱷᱩᱠᱞᱩᱱᱰᱩ ᱠᱤᱪᱷᱩ ᱦᱚᱲ, ᱱᱩᱠᱩ ᱠᱚ ᱢᱮᱱᱫᱟ, "ᱥᱟᱞᱠᱷᱟᱱ ᱢᱩᱨᱢᱩ ᱫᱚ ᱚᱞᱪᱤᱠᱤ ᱵᱤᱨᱳᱫᱷᱤ ᱦᱚᱲ ᱠᱟᱱᱟ᱾" ᱱᱩᱠᱩ ᱞᱮᱠᱟ ᱵᱮᱢᱟᱱ ᱢᱮᱱᱟᱜ ᱠᱚᱣᱟ? ᱥᱚᱢᱟᱡᱽ ᱠᱚ ᱥᱩᱥᱟᱹᱨ ᱟᱠᱟᱫᱟ, ᱥᱚᱢᱟᱡᱽ ᱨᱮᱱᱟᱜ ᱵᱷᱟᱞᱮ ᱠᱚ ᱵᱩᱡᱽ ᱟᱠᱟᱫᱟ? ᱟᱛᱳ ᱚᱲᱟᱜ ᱨᱮ ᱢᱮᱛᱟ ᱠᱚᱯᱮ, ᱱᱚᱣᱟ ᱠᱚ ᱠᱟᱛᱷᱟ ᱵᱟᱠᱚ ᱵᱟᱰᱟᱭᱟ᱾ ᱱᱟᱥᱮ ᱠᱟ ᱪᱮᱫ ᱞᱮᱠᱟ ᱠᱚ ᱵᱮᱱᱟᱣ ᱠᱮᱫᱟ ᱵᱟᱝ ᱵᱟᱰᱟᱭ ᱛᱮ, ᱡᱚᱠᱷᱚᱱ ᱢᱮᱛᱟᱫ ᱠᱚᱣᱟ ᱛᱤᱱᱟᱹᱜ ᱫᱷᱟᱨᱟ ᱨᱮ ᱟᱸᱜᱚᱪᱚᱜᱼᱟ, ᱟᱨᱴᱤᱠᱮᱞ ᱨᱮ ᱵᱟᱹᱱᱩᱜᱼᱟ᱾ ᱛᱟᱭᱚᱢ ᱠᱚ ᱛᱷᱤᱨ ᱮᱱᱟ, ᱱᱟᱥᱮᱠᱟ ᱪᱟᱵᱟᱭᱮᱱᱟ, ᱢᱤᱫ ᱫᱤᱱ ᱞᱟᱹᱜᱤᱫ ᱱᱟᱥᱮᱠᱟ᱾ ᱮᱲᱮ ᱠᱟᱛᱷᱟ ᱵᱟᱹᱧ ᱢᱮᱱᱫᱟ, ᱯᱩᱨᱟᱹ ᱮᱠᱫᱚᱢ ᱠᱚ ᱯᱮᱯᱟᱨ ᱠᱚ ᱢᱮᱱᱟᱜᱼᱟ, ᱵᱩᱡᱽ ᱫᱟᱲᱮᱭᱟᱜ ᱠᱟᱱᱟ ᱯᱮ ᱛᱚ, ᱰᱚᱠᱩᱢᱮᱱᱴ ᱢᱮᱱᱟᱜᱼᱟ᱾ ᱟᱫᱚ ᱱᱚᱣᱟ ᱠᱚ ᱠᱟᱛᱷᱟ ᱡᱩᱫᱤ ᱟᱯᱮ ᱩᱱᱟᱹᱜ ᱜᱟᱱ ᱟᱵᱚ ᱴᱷᱮᱱ ᱚᱥᱛᱨᱚ ᱢᱮᱱᱟᱜᱼᱟ, ᱡᱮᱥᱮ ᱵᱷᱟᱨᱚᱛ ᱨᱮ ᱵᱚᱰᱟᱨ ᱨᱮ ᱫᱚᱦᱚ ᱟᱠᱟᱫ ᱠᱚᱣᱟᱭ ᱵᱷᱟᱨᱚᱛ ᱥᱚᱨᱠᱟᱨ, ᱮᱠᱫᱚᱢ ᱡᱚᱛᱚ ᱞᱮᱠᱟᱱᱟᱜ ᱚᱥᱛᱨᱚ ᱮᱢ ᱟᱠᱟᱫ ᱠᱚᱣᱟᱭ, ᱮᱱᱨᱮᱦᱚᱸ ᱡᱩᱫᱤ ᱵᱤᱫᱮᱥ ᱴᱷᱮᱱ ᱜᱩᱞᱤ ᱦᱚᱪᱚ, ᱟᱫᱚ ᱠᱚ ᱪᱤᱠᱟᱹᱭᱟ? ᱟᱨᱮ ᱟᱢ ᱦᱚᱸ ᱯᱷᱟᱭᱟᱨ ᱢᱮ, ᱚᱰᱟᱨ ᱮᱢᱟᱢ ᱠᱟᱱᱟ ᱛᱚ᱾ ᱦᱮᱸ, ᱟᱵᱚ ᱫᱚ ᱡᱚᱛᱚ ᱛᱟᱹᱨᱩᱵ ᱠᱟᱱᱟ ᱯᱮ᱾ ᱛᱚ ᱛᱟᱹᱨᱩᱵ ᱡᱩᱫᱤ ᱛᱚᱭᱚ ᱴᱷᱮᱱ ᱯᱮ ᱡᱚᱢ ᱦᱚᱪᱚ, ᱟᱫᱚ ᱚᱠᱚᱭ ᱪᱮᱫ ᱮ ᱢᱮᱛᱟ ᱯᱮᱭᱟ? ᱟᱯᱮ ᱛᱟᱹᱨᱩᱵ ᱠᱟᱱᱟ ᱯᱮ ᱥᱮ ᱵᱟᱝ? ᱟᱯᱮ ᱡᱚᱛᱚ ᱯᱮ ᱵᱟᱰᱟᱭᱟ᱾ ᱟᱯᱮ ᱢᱟᱨᱟᱝ ᱢᱟᱨᱟᱝ ᱱᱮᱛᱟ ᱠᱚ ᱢᱮᱱᱟᱜ ᱯᱮ, ᱱᱟᱣᱟ ᱦᱚᱲ ᱫᱚ ᱦᱚᱭᱛᱳ ᱛᱤᱦᱤᱧ ᱠᱚ ᱵᱩᱡᱽ ᱮᱫᱟ, ᱟᱯᱮ ᱫᱚ ᱢᱟᱨᱮ ᱠᱚᱫᱚ ᱢᱮᱱᱟᱜ ᱯᱮ ᱜᱮᱭᱟ᱾ ᱟᱯᱮ ᱯᱮ ᱠᱟᱹᱢᱤ ᱞᱮᱠᱷᱟᱱ ᱚᱠᱚᱭ ᱦᱚᱸ ᱵᱟᱠᱚ ᱟᱴᱚᱠ ᱫᱟᱲᱮᱭᱟᱯᱮ᱾ ᱟᱯᱮ ᱠᱟᱹᱢᱤ ᱯᱮ, ᱟᱞᱚ ᱯᱮ ᱜᱤᱲᱤᱜᱼᱟ᱾ ᱟᱨ ᱟᱞᱚ ᱯᱮ ᱫᱳᱥ ᱠᱚᱣᱟ, ᱦᱟᱹᱱᱤ ᱵᱟᱭ ᱠᱟᱹᱢᱤ ᱠᱟᱱᱟ, ᱱᱟᱹᱭ ᱵᱟᱭ ᱠᱟᱹᱢᱤ ᱠᱟᱱᱟ, ᱪᱮᱫ ᱵᱟᱭ ᱠᱟᱹᱢᱤ ᱠᱟᱱᱟ᱾ ᱟᱢ ᱢᱮᱱ ᱢᱮ, ᱤᱧᱤᱧ ᱠᱟᱹᱢᱤᱭᱟ᱾ ᱢᱤᱫᱴᱟᱝ ᱟᱛᱳ ᱨᱮ ᱟᱢ ᱜᱟᱞᱢᱟᱨᱟᱣ ᱢᱮ, ᱥᱤᱢᱯᱤᱞ᱾ 30 ᱫᱤᱱ ᱠᱮ 30 ᱫᱤᱱ ᱫᱚ ᱥᱚᱝᱥᱟᱨ ᱨᱮᱱᱟᱜ ᱮᱢ ᱠᱟᱹᱢᱤᱭᱮᱫᱟ, ᱠᱟᱹᱢᱤ ᱢᱮ, ᱞᱮᱠᱤᱱ ᱥᱚᱢᱟᱡᱽ ᱞᱟᱹᱜᱤᱫ ᱢᱤᱫ ᱫᱤᱱ ᱠᱟᱹᱢᱤ ᱢᱮ᱾ ᱛᱚ ᱱᱤᱭᱟᱹ ᱪᱟᱸᱫᱳ ᱨᱮ ᱡᱩᱫᱤ ᱟᱯᱮ 15 ᱡᱚᱱ ᱠᱚᱲᱟ ᱛᱮᱦᱮᱧ 15 ᱟᱛᱳ ᱯᱮ ᱜᱟᱞᱢᱟᱨᱟᱣᱟ, ᱢᱤᱫᱴᱮᱱ ᱵᱞᱚᱠ ᱨᱮᱜᱮ ᱟᱯᱮ ᱜᱟᱵᱟᱣ ᱞᱮᱯᱮ ᱥᱮ, ᱜᱷᱩᱨᱟᱹ ᱟᱨ ᱦᱟᱱᱟᱴᱟᱜ ᱵᱞᱚᱠ ᱨᱮ 15 ᱟᱛᱳ ᱥᱟᱢᱵᱲᱟᱣ ᱯᱮ᱾ ᱚᱱᱠᱟ ᱚᱱᱠᱟᱛᱮ ᱡᱩᱫᱤ ᱟᱯᱮ ᱢᱤᱫ ᱵᱚᱪᱷᱚᱨ ᱯᱮ ᱠᱟᱹᱢᱤᱭᱟ, ᱛᱟᱦᱞᱮ 10 ᱢᱟᱥ ᱡᱩᱫᱤ 2 ᱪᱟᱸᱫᱳ ᱫᱚ ᱦᱩᱲᱩ ᱤᱨ ᱠᱚ ᱡᱟᱦᱟᱱᱟᱜ ᱠᱚ ᱫᱚᱢᱮ ᱥᱚᱢᱚᱥᱥᱟ ᱛᱟᱦᱮᱱᱟ, 10 ᱢᱟᱥ ᱡᱩᱫᱤ 15ᱴᱤ ᱠᱟᱛᱮ ᱠᱚᱨᱟ, 150 ᱟᱛᱳ ᱯᱮ ᱥᱟᱯᱲᱟᱣᱟ᱾ 150 ᱟᱛᱳ ᱨᱮ ᱡᱩᱫᱤ ᱯᱮ ᱢᱤᱴᱤᱝᱟ, ᱠᱚᱢ ᱥᱮ ᱠᱚᱢ 50 ᱟᱛᱳ ᱦᱚᱲ ᱠᱚ ᱜᱚᱲᱚ ᱟᱯᱮᱭᱟ᱾ 50 ᱟᱛᱳ ᱦᱚᱲ ᱡᱩᱫᱤ ᱠᱚ ᱜᱚᱲᱚ ᱟᱯᱮ, ᱤᱱᱟᱹ ᱛᱮᱜᱮ ᱵᱤᱰᱤᱳ ᱟᱨ ᱰᱤᱮᱢ ᱠᱤᱱ ᱫᱩᱠ ᱞᱩᱠᱩᱜᱼᱟ᱾ ᱠᱟᱨᱚᱱ ᱪᱮᱛᱟᱱ ᱨᱮ ᱥᱟᱞᱠᱷᱟᱱ ᱢᱩᱨᱢᱩ ᱢᱮᱱᱟᱭᱟ, ᱩᱱᱤ ᱞᱟᱹᱭ ᱠᱟᱫᱟ, ᱢᱤᱫ ᱫᱚᱢ, ᱵᱟᱨ ᱫᱚᱢ, ᱯᱮ ᱫᱚᱢ ᱚᱯᱷᱤᱥ ᱪᱟᱞᱟᱜ ᱯᱮ, ᱱᱚᱸᱰᱮ ᱨᱟᱥᱛᱟ ᱜᱷᱟᱴ ᱠᱷᱟᱨᱟᱯ ᱜᱮᱛᱟ ᱯᱮᱭᱟ, ᱦᱟᱹᱱᱤ ᱵᱩᱲᱦᱤ ᱯᱮᱱᱥᱚᱱ ᱵᱟᱭ ᱧᱟᱢ ᱮᱫᱟ, ᱱᱚᱣᱟ ᱵᱟᱭ ᱧᱟᱢ ᱮᱫᱟ, ᱪᱟᱞᱟᱜ ᱯᱮ, ᱢᱤᱫ ᱫᱷᱟᱣ, ᱵᱟᱨ ᱫᱷᱟᱣ, ᱯᱮ ᱫᱷᱟᱣ ᱮᱢᱟᱭ ᱯᱮ᱾ ᱟᱨ ᱡᱩᱫᱤ ᱵᱟᱭ ᱮᱢᱚᱜᱼᱟ, ᱜᱚᱭᱴᱷᱟ ᱤᱫᱤ ᱠᱟᱛᱮ ᱫᱷᱩᱱᱤ ᱯᱮ᱾ ᱪᱮᱫ ᱞᱮᱠᱟᱢ ᱰᱤᱮᱢ ᱟᱠᱟᱱᱟ, ᱟᱞᱮ ᱚᱫᱷᱤᱠᱟᱨ ᱵᱟᱢ ᱮᱢᱟ᱾ ᱚᱱᱠᱟ ᱜᱮ ᱡᱩᱫᱤ 50 ᱟᱛᱳ ᱦᱚᱲ ᱯᱮ ᱡᱟᱣᱨᱟᱜᱼᱟ, ᱟᱨᱚ ᱟᱞᱮ ᱵᱟᱸᱠᱩᱲᱟ ᱠᱷᱚᱱ 50 ᱟᱛᱳ, ᱜᱚᱴᱟ ᱡᱩᱫᱤ 50 ᱟᱛᱳ ᱠᱟᱛᱮ ᱦᱚᱲ ᱵᱚ ᱪᱟᱞᱟᱜᱼᱟ, ᱟᱨ ᱠᱳᱞᱠᱟᱛᱟ ᱨᱮ ᱡᱩᱫᱤ 10 ᱞᱟᱠᱷ ᱦᱚᱲ ᱵᱚ ᱡᱟᱣᱨᱟᱜᱼᱟ ᱟᱨ ᱵᱚ ᱢᱮᱛᱟᱭᱟ, "ᱟᱞᱮ ᱥᱟᱨᱱᱟ ᱫᱷᱚᱨᱚᱢ ᱮᱢᱚᱜ ᱛᱮ ᱞᱟᱜᱟᱜᱼᱟ, ᱱᱤᱛ ᱫᱚᱞᱮ ᱡᱟᱜᱣᱟᱨ ᱥᱟᱹᱛ ᱮᱱᱟ᱾" 10,000 ᱦᱚᱲ ᱡᱩᱫᱤ ᱨᱮᱞ ᱯᱟᱴᱨᱤ ᱨᱮᱢ ᱫᱩᱲᱩᱵ ᱠᱚᱜᱼᱟ, ᱵᱷᱟᱨᱚᱛ ᱥᱚᱨᱠᱟᱨ ᱟᱢᱟᱜ ᱠᱟᱛᱷᱟᱭ ᱵᱤᱪᱟᱹᱨᱟ ᱥᱮ ᱵᱟᱝ? ᱵᱤᱪᱟᱹᱨᱟᱭ ᱥᱮ ᱵᱟᱝ? ᱛᱟᱦᱞᱮ ᱟᱵᱚᱣᱟᱜ ᱨᱮᱸᱜᱮᱡ ᱜᱮ ᱵᱟᱹᱱᱩᱜ, ᱟᱵᱚᱣᱟᱜ ᱛᱮᱛᱟᱝ ᱜᱮ ᱵᱟᱹᱱᱩᱜ, ᱪᱮᱫᱟᱜ ᱮᱢᱟᱢᱟ? ᱱᱚᱜᱼᱚᱭ ᱡᱮ ᱫᱷᱚᱨᱚᱢ ᱵᱟᱵᱚ ᱧᱟᱢ ᱠᱟᱫᱟ, ᱟᱵᱚ ᱦᱚᱸᱵᱚ ᱜᱟᱹᱲᱭᱟᱹᱣ ᱟᱠᱟᱱ ᱛᱮ ᱵᱟᱭ ᱮᱢᱚᱜ ᱠᱟᱱᱟ᱾ ᱟᱨ ᱥᱟᱹᱨᱤᱜᱮ ᱟᱵᱚᱨᱮᱱ ᱠᱚᱨᱢᱤ ᱠᱚ, ᱢᱟᱱᱮ, ᱟᱪᱪᱷᱟ, ᱵᱟᱯᱮ ᱠᱟᱹᱢᱤ ᱠᱟᱱᱟ, ᱟᱨ ᱚᱱᱟ ᱦᱚᱛᱮᱡ ᱛᱮᱜᱮ ᱛᱮᱦᱮᱧ, ᱢᱟᱱᱮ, ᱱᱤᱡᱷᱩᱢᱚᱜ ᱠᱟᱱᱟ ᱟᱨᱠᱤ᱾ ᱢᱚᱱᱮ ᱦᱩᱭᱩᱜ ᱠᱟᱱᱟ ᱡᱮ ᱥᱮᱸᱜᱮᱞ ᱵᱟᱹᱱᱩᱜ ᱠᱚ ᱞᱮᱠᱟ᱾ ᱦᱮᱸ, ᱠᱤᱪᱷᱩ ᱠᱤᱪᱷᱩ ᱦᱚᱲ ᱫᱚ ᱱᱚᱣᱟ ᱥᱮᱸᱜᱮᱞ ᱫᱚ ᱟᱹᱰᱤ ᱢᱟᱨᱟᱝ ᱠᱚᱴᱷᱤᱱ ᱥᱚᱝᱜᱚᱴᱷᱚᱱ ᱠᱟᱱᱟ᱾ ᱫᱚᱢᱮ ᱦᱚᱲ ᱠᱚ ᱦᱤᱡᱩᱜ ᱟᱠᱚ, ᱠᱤᱪᱷᱩ ᱫᱤᱱ ᱠᱚ ᱛᱟᱦᱮᱱᱟᱠᱚ ᱟᱨ ᱠᱚ ᱫᱟᱹᱲ ᱵᱟᱹᱜᱤᱭᱟ᱾ ᱪᱮᱫᱟᱜ ᱱᱚᱝᱠᱟ ᱦᱩᱭᱩᱜᱼᱟ? ᱱᱚᱰᱮ ᱫᱚ ᱡᱚᱢ ᱵᱟᱭ ᱧᱟᱢᱚᱜᱼᱟ, ᱱᱚᱰᱮ ᱫᱚ ᱡᱚᱢ ᱵᱟᱭ ᱧᱟᱢᱚᱜᱼᱟ᱾ ᱠᱟᱨᱚᱱ ᱢᱤᱫᱴᱮᱱ ᱦᱚᱲ ᱯᱷᱩᱨᱟᱹᱱ ᱠᱷᱚᱱ ᱵᱟᱧᱪᱟᱣᱮᱭᱟ ᱟᱢ᱾ ᱡᱟᱦᱟᱸᱭ 2 ᱞᱟᱠᱷ ᱠᱚ ᱯᱷᱩᱨᱟᱹᱱᱮ ᱠᱟᱱᱟ, ᱩᱱᱤ ᱦᱚᱲ ᱫᱚ ᱫᱩᱠ ᱡᱟᱞᱟ ᱟᱢ ᱴᱷᱮᱱ ᱦᱤᱡᱩᱜ ᱠᱟᱱᱟ, ᱟᱢᱮᱢ ᱵᱟᱧᱪᱟᱣ ᱠᱟᱱᱟ, ᱟᱢ ᱫᱚ ᱵᱷᱟᱲᱟ ᱦᱚᱸ ᱵᱟᱢ ᱠᱚᱭ ᱫᱟᱲᱮᱭᱟᱭᱟ, ᱦᱮᱸ ᱥᱮ? ᱛᱟᱦᱞᱮ ᱩᱱᱤ ᱡᱟᱦᱟᱸᱭ ᱢᱮᱱᱫᱟ, ᱩᱱᱤ ᱡᱟᱦᱟᱸᱭ ᱯᱮᱴ ᱯᱚᱨᱤᱵᱟᱨᱮ ᱪᱟᱞᱟᱣ ᱦᱮᱣᱟ ᱟᱠᱟᱱᱟᱭ ᱥᱚᱝᱜᱚᱴᱷᱚᱱ ᱧᱩᱛᱩᱢ ᱛᱮ, ᱩᱱᱤ ᱠᱤ ᱟᱨ ᱟᱢᱮ ᱜᱚᱲᱚ ᱟᱢᱟ? ᱟᱢ ᱢᱟᱱᱮ ᱩᱱᱤ ᱚᱱᱟ ᱟᱢᱟᱜ ᱠᱟᱛᱷᱟᱭ ᱨᱮᱵᱮᱱᱟᱭ? ᱞᱟᱡ ᱫᱟᱠᱟ ᱜᱮᱫᱚᱜ ᱠᱟᱱ ᱛᱟᱭᱟ ᱥᱮ ᱵᱟᱝ? ᱟᱛᱳ ᱨᱮ ᱪᱟᱞᱟᱜ ᱯᱮ, ᱜᱩᱱᱤ ᱜᱩᱨᱤᱵ ᱦᱚᱲ, ᱢᱟᱹᱡᱷᱤ ᱦᱟᱲᱟᱢ, ᱟᱯᱮ ᱵᱟᱠᱚ ᱵᱤᱨᱳᱫᱷ ᱯᱮᱭᱟ᱾ ᱠᱷᱟᱹᱞᱤ ᱚᱱᱟ ᱟᱛᱳ ᱨᱮ ᱡᱟᱦᱟᱸᱭ ᱮᱴᱟᱜ ᱥᱚᱝᱜᱚᱴᱷᱚᱱ ᱨᱮᱱ ᱱᱮᱛᱟ ᱢᱮᱱᱟᱭᱟ, ᱩᱱᱤ ᱜᱮ ᱯᱷᱚᱲᱚᱨ ᱯᱷᱚᱲᱚᱨ ᱟᱨ ᱩᱱᱤ ᱜᱮ ᱵᱤᱨᱳᱫᱷ ᱯᱮᱭᱟ᱾ ᱮᱴᱟᱜ ᱠᱚᱫᱚ ᱵᱟᱠᱚ ᱵᱤᱨᱳᱫᱷ ᱯᱮᱭᱟ᱾ ᱱᱚᱣᱟ ᱫᱚ ᱮᱠᱫᱚᱢ ᱠᱞᱤᱭᱟᱨ ᱜᱮᱭᱟ, ᱤᱧ ᱧᱮᱞ ᱟᱠᱟᱫᱟᱹᱧ᱾ ᱢᱤᱫ ᱟᱛᱳᱧ ᱪᱟᱞᱟᱣ ᱠᱟᱱᱟ, ᱟᱫᱚ ᱚᱱᱠᱟ ᱡᱟᱦᱟᱸᱭ ᱱᱮᱛᱟ ᱠᱟᱱᱟᱭ, ᱩᱱᱤ ᱜᱮᱠᱚ ᱢᱮᱛᱟᱭ ᱠᱟᱱᱟ, "ᱩᱱᱟᱹᱜ ᱮᱢ ᱵᱟᱲᱟᱭ ᱠᱷᱟᱱ ᱢᱟ ᱛᱚᱵᱮ ᱟᱢ ᱜᱮ ᱞᱟᱹᱭ ᱢᱮ᱾" ᱴᱷᱟᱱᱰᱟ ᱠᱮᱫᱮᱧ ᱠᱚ ᱟᱠᱚ ᱜᱮ, ᱤᱧ ᱫᱚ ᱪᱮᱫ ᱦᱚᱸ ᱪᱤᱠᱟ ᱵᱟᱝ ᱦᱩᱭ ᱠᱟᱱ ᱛᱤᱧ, ᱠᱷᱟᱹᱞᱤ ᱱᱚᱣᱟ ᱡᱩᱠᱛᱤᱧ ᱞᱟᱹᱭ ᱟᱠᱚ ᱠᱟᱱᱟ᱾ ᱪᱮᱫᱟᱜ ᱥᱟᱹᱨᱤ ᱫᱷᱚᱨᱚᱢ, ᱪᱮᱫᱟᱜ ᱥᱟᱨᱱᱟ ᱫᱷᱚᱨᱚᱢ, ᱚᱠᱟ ᱞᱮᱠᱟᱨᱮ ᱟᱹᱫᱤᱵᱟᱹᱥᱤ ᱫᱷᱚᱨᱚᱢ, ᱚᱠᱟ ᱞᱮᱠᱟᱨᱮ ᱵᱤᱫᱤᱱ ᱫᱷᱚᱨᱚᱢ, ᱟᱯᱮ ᱞᱟᱹᱭ ᱯᱮ᱾ ᱫᱷᱚᱨᱚᱢ ᱡᱩᱫᱤ ᱧᱟᱢᱚᱜᱼᱟ, ᱱᱤᱭᱟᱹ ᱢᱮᱛᱟ ᱠᱚᱯᱮ, ᱫᱷᱚᱨᱚᱢ ᱡᱩᱫᱤ ᱢᱟᱱᱱᱚᱛᱟ ᱦᱩᱭᱩᱜᱼᱟ, ᱵᱟᱦᱟ ᱥᱚᱦᱨᱟᱭ ᱪᱷᱩᱴᱤ ᱵᱚ ᱧᱟᱢᱟ, ᱱᱟᱭᱠᱮ ᱠᱚ ᱵᱷᱟᱛᱟ ᱯᱮ ᱧᱟᱢᱟ, ᱢᱟᱹᱡᱷᱤ ᱠᱚᱯᱮ ᱧᱟᱢᱟ᱾ ᱡᱩᱫᱤ ᱢᱟᱱᱱᱚᱛᱟ ᱵᱟᱭ ᱧᱟᱢᱟ, ᱪᱮᱫ ᱦᱚᱸ ᱵᱟᱯᱮ ᱧᱟᱢᱟ᱾ ᱡᱟᱦᱮᱨ ᱨᱮᱢ ᱵᱚᱸᱜᱟᱜᱼᱟ, ᱠᱤᱪᱷᱩ ᱥᱮᱨᱢᱟᱭ ᱵᱚᱸᱜᱟᱜᱼᱟᱭ, ᱱᱮᱛᱟᱨ ᱫᱚ ᱢᱮᱱᱫᱟ, "ᱫᱟᱹᱨ, ᱩᱱᱟᱹᱜ ᱦᱚᱲᱟᱜ ᱡᱷᱩᱴ ᱡᱷᱟᱢᱮᱞᱟ ᱨᱮ ᱵᱟᱫ ᱠᱟᱜ ᱢᱮᱥᱮ, ᱤᱧ ᱫᱚ ᱵᱟᱹᱧ ᱢᱟᱹᱡᱷᱤᱭᱟ᱾" ᱠᱤᱱᱛᱩ ᱢᱟᱹᱡᱷᱤ ᱡᱩᱫᱤ ᱵᱷᱟᱛᱟ ᱦᱩᱭᱩᱜᱼᱟ, ᱥᱚᱨᱠᱟᱨ ᱠᱷᱚᱱ ᱡᱩᱫᱤ ᱵᱷᱟᱛᱟᱭ ᱮᱢᱟᱢᱟᱭ, ᱦᱚᱲ ᱠᱚ ᱢᱮᱱᱟ, "ᱤᱧᱤᱧ ᱢᱟᱹᱡᱷᱤᱭᱟ, ᱢᱤᱫ ᱵᱚᱪᱷᱚᱨ ᱛᱚᱧ ᱧᱟᱢᱟ, 5 ᱵᱚᱪᱷᱚᱨ ᱛᱚᱧ ᱧᱟᱢᱟ, ᱯᱚᱧᱪᱟᱭᱮᱛ ᱣᱟᱨᱰ ᱢᱮᱢᱵᱟᱨ ᱞᱮᱠᱟ᱾" ᱛᱚ 3000 ᱴᱟᱠᱟ ᱵᱮᱛᱚᱱ ᱦᱩᱭ ᱠᱟᱱᱟ ᱥᱮ, ᱩᱱᱠᱩ ᱴᱤᱠᱤᱴ ᱞᱟᱹᱜᱤᱫ ᱠᱚ ᱨᱮᱯᱮᱡ ᱠᱟᱱᱟ᱾ ᱩᱱᱤ ᱢᱮᱱᱟ, ᱟᱛᱳ ᱨᱮ ᱢᱤᱫ ᱟᱛᱳ ᱨᱮᱜᱮ ᱢᱚᱬᱮ ᱦᱚᱲ ᱠᱚ ᱨᱮᱵᱮᱱᱟ, "ᱤᱧ ᱢᱮᱢᱵᱟᱨ ᱤᱧ ᱛᱤᱸᱜᱩᱱᱟ, ᱤᱧ ᱢᱮᱢᱵᱟᱨ᱾" ᱪᱮᱫ ᱵᱮᱯᱟᱨ? ᱯᱩᱭᱥᱟᱹ ᱢᱮᱱᱟᱜᱼᱟ᱾ ᱛᱚ ᱫᱷᱚᱨᱚᱢ ᱦᱩᱭ ᱞᱮᱱᱠᱷᱟᱱ ᱟᱵᱚᱨᱮᱱ ᱡᱩᱫᱤ ᱢᱟᱹᱡᱷᱤ ᱵᱷᱟᱛᱟᱭ ᱧᱟᱢᱟ, ᱱᱟᱭᱠᱮ ᱵᱷᱟᱛᱟᱭ ᱧᱟᱢᱟ, ᱮᱯᱮᱨ ᱦᱮᱲᱮᱡᱚᱜᱼᱟ ᱠᱚ? ᱦᱮᱸ? ᱚᱠᱚᱭ ᱢᱮᱱᱟ ᱵᱟᱹᱧ ᱱᱟᱭᱠᱮᱭᱟ? ᱦᱮᱸ ᱥᱮ? ᱢᱮᱱᱟᱭ? ᱟᱫᱚ ᱛᱟᱦᱞᱮ ᱵᱟᱦᱟ ᱥᱚᱦᱨᱟᱭ ᱧᱮᱞ ᱯᱮ, ᱫᱤᱠᱩ ᱫᱚ ᱫᱩᱨᱜᱟᱹ ᱯᱩᱡᱟᱹ ᱨᱮ ᱢᱚᱢᱚᱛᱟ ᱯᱚᱭᱥᱟ ᱮᱢᱟ ᱠᱚ ᱠᱟᱱᱟ᱾ ᱮᱢᱟ ᱠᱚ ᱠᱟᱱᱟᱭ ᱥᱮ ᱵᱟᱝ? ᱢᱩᱥᱞᱟᱹ ᱠᱚ ᱮᱢᱟ ᱠᱚ ᱠᱟᱱᱟ᱾ ᱛᱟᱦᱞᱮ ᱟᱵᱚ ᱡᱩᱫᱤ ᱟᱹᱫᱤᱵᱟᱹᱥᱤ ᱠᱚ ᱦᱩᱭᱩᱜᱼᱟ, ᱟᱵᱚᱨᱮᱱ ᱠᱚ ᱱᱟᱭᱠᱮ ᱨᱮ ᱯᱩᱭᱞᱟᱹ ᱵᱷᱟᱛᱟᱭ ᱧᱟᱢ ᱠᱮᱭᱟ᱾ ᱛᱤᱦᱤᱧ ᱡᱟᱦᱟᱸᱭ ᱵᱷᱟᱛᱟᱭ ᱧᱟᱢᱟ, ᱩᱱᱤ ᱦᱚᱸ ᱤᱪᱪᱷᱟᱹ ᱵᱟᱹᱱᱩᱜᱼᱟ, ᱩᱱᱤ ᱦᱚᱸ ᱵᱟᱭ ᱵᱟᱲᱟᱭᱟ ᱤᱧ ᱵᱷᱟᱛᱟᱧ ᱧᱟᱢᱟ, ᱥᱚᱨᱠᱟᱨ ᱠᱷᱚᱱᱟᱜ ᱥᱩᱡᱳᱜᱽ ᱢᱮᱱᱟᱜᱼᱟ, ᱢᱟᱹᱡᱷᱤ ᱦᱟᱲᱟᱢ ᱦᱚᱸ ᱵᱟᱭ ᱵᱟᱲᱟᱭᱟ᱾ ᱵᱟᱭ ᱵᱟᱲᱟᱭᱟ ᱢᱟᱱᱮ ᱵᱷᱟᱨᱚᱛ ᱥᱚᱝᱵᱤᱫᱷᱟᱱ ᱜᱮ ᱵᱟᱭ ᱵᱩᱡᱷᱟᱹᱣᱟ᱾ ᱟᱫᱚ ᱢᱟᱹᱡᱷᱤ ᱦᱟᱲᱟᱢ ᱢᱮᱛᱟᱭ ᱯᱮ, ᱴᱷᱤᱠ ᱜᱮᱭᱟ, ᱟᱢ ᱫᱚ ᱵᱟᱯᱞᱟ ᱵᱤᱦᱟᱹ ᱞᱟᱹᱜᱤᱫ ᱮᱢ ᱯᱟᱨᱚᱢ ᱮᱫᱟ, ᱴᱷᱤᱠ ᱜᱮᱭᱟ, ᱢᱤᱫᱴᱮᱱ ᱥᱚᱢᱟᱡᱽ ᱵᱟᱧᱪᱟᱣ ᱞᱟᱹᱜᱤᱫ ᱢᱟᱹᱡᱷᱤ ᱫᱚᱨᱠᱟᱨ᱾ ᱥᱮᱸᱜᱮᱞ ᱢᱟᱹᱡᱷᱤ ᱫᱚ ᱮᱢᱱᱤ ᱛᱮᱫᱚ ᱵᱟᱭ ᱵᱮᱱᱟᱣ ᱟᱠᱟᱱᱟ᱾ ᱟᱨᱮ ᱟᱵᱚ ᱟᱛᱳ ᱨᱮ ᱡᱟᱦᱟᱸᱭ ᱠᱚ ᱵᱟᱲᱮᱫ ᱠᱚᱣᱟ, ᱵᱟᱠᱚ ᱥᱩᱨᱩᱜ ᱠᱟᱱᱟ, ᱵᱟᱠᱚ ᱪᱤᱠᱟᱹᱭᱮᱫᱟ, ᱩᱱᱠᱩ ᱫᱚ ᱟᱛᱳ ᱦᱚᱲ ᱢᱟ ᱵᱟᱭ ᱦᱤᱡᱩᱜᱼᱟ, ᱛᱟᱦᱞᱮ ᱩᱱᱤᱭᱟᱜ ᱠᱟᱹᱢᱤ ᱠᱚ ᱚᱠᱚᱭ ᱯᱟᱨᱚᱢ ᱛᱟᱭᱟ? ᱛᱟᱦᱞᱮ ᱨᱟᱡᱟ ᱨᱟᱢᱢᱳᱦᱚᱱ ᱨᱟᱭ ᱪᱮᱫ ᱞᱮᱠᱟ ᱵᱨᱟᱦᱢᱚ ᱥᱚᱢᱟᱡᱽ ᱮ ᱵᱮᱱᱟᱣ ᱠᱟᱜᱼᱟ, ᱟᱠᱚ ᱦᱤᱱᱫᱩ ᱫᱷᱚᱨᱢᱚ ᱨᱮ ᱠᱤᱪᱷᱩ ᱡᱤᱱᱤᱥ ᱥᱩᱫᱷᱟᱹᱨ ᱞᱟᱹᱜᱤᱫ, ᱚᱱᱠᱟᱜᱮ ᱟᱵᱚ ᱦᱚᱸ ᱱᱚᱣᱟ ᱥᱚᱢᱟᱡᱽ ᱨᱮ ᱥᱩᱫᱷᱟᱹᱨ ᱞᱟᱹᱜᱤᱫ ᱛᱮ ᱥᱮᱸᱜᱮᱞ ᱥᱟᱱᱛᱟᱞ ᱥᱚᱢᱟᱡᱽ ᱵᱚ ᱵᱮᱱᱟᱣ ᱠᱟᱜᱼᱟ᱾ ᱥᱮᱸᱜᱮᱞ ᱥᱟᱱᱛᱟᱞ ᱥᱚᱢᱟᱡᱽ, ᱵᱮᱨᱮᱞ ᱫᱟᱜ ᱵᱚ ᱵᱚᱸᱜᱟᱭᱟ, ᱨᱩᱢᱩᱜ ᱵᱩᱞᱩᱜ ᱦᱤᱥᱟᱹ ᱥᱩᱭᱟᱹ ᱰᱟᱹᱱ ᱰᱟᱸᱰᱚᱢ ᱱᱚᱣᱟ ᱠᱚᱵᱚ ᱪᱟᱵᱟᱭᱟ᱾ ᱪᱤᱱᱛᱟᱹᱭ ᱯᱮ, ᱛᱤᱦᱤᱧ ᱵᱟᱠᱚ ᱵᱤᱪᱟᱹᱨ ᱮᱫᱟ, ᱟᱹᱰᱤ ᱦᱚᱲ ᱠᱚ ᱰᱟᱹᱱ ᱠᱟᱛᱮ ᱠᱚ ᱠᱩᱴᱟᱹᱢ ᱜᱚᱡᱮᱫ ᱠᱚ ᱛᱟᱦᱮᱸᱫ᱾ ᱟᱵᱚ ᱵᱟᱝᱜᱟᱞ ᱨᱮᱫᱚ ᱟᱹᱰᱤ ᱠᱚᱢ ᱟᱠᱟᱱᱟ, ᱢᱮᱱᱟᱜ ᱜᱮᱭᱟ ᱮᱠᱷᱚᱱ ᱢᱟᱞᱫᱟ ᱥᱮᱫ ᱫᱚ᱾ ᱱᱚᱣᱟ ᱠᱚᱨᱮ ᱫᱚ ᱩᱱᱟᱹᱜ ᱵᱟᱹᱧ ᱧᱮᱞ ᱮᱫᱟ, ᱯᱮᱯᱟᱨ ᱠᱚᱨᱮ ᱫᱚ, ᱢᱟᱞᱫᱟ ᱠᱚᱨᱮ ᱫᱚ ᱢᱮᱱᱟᱜ ᱜᱮᱭᱟ ᱟᱹᱰᱤ ᱡᱳᱨ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱟᱨ ᱠᱤᱥᱟᱹᱬ ᱵᱚᱸᱜᱟ ᱫᱚ ᱢᱮᱱᱟᱜ ᱠᱚᱣᱟ ᱟᱞᱮ ᱵᱟᱸᱠᱩᱲᱟ ᱚᱱᱮ ᱡᱤ ᱜᱷᱟᱴᱤ ᱥᱮᱫ᱾ ᱢᱟᱱᱮ ᱛᱷᱚᱲᱟ ᱡᱩᱫᱤᱢ ᱠᱤᱥᱟᱹᱬ, ᱢᱟᱱᱮ ᱟᱢ ᱡᱩᱫᱤ ᱴᱟᱠᱟ ᱯᱚᱭᱥᱟ ᱟᱨᱡᱟᱣ ᱠᱟᱛᱮᱢ ᱚᱲᱟᱜ ᱫᱩᱣᱟᱹᱨ ᱠᱮᱫᱟ, ᱢᱮᱱᱠᱷᱟᱱ ᱩᱱᱤ ᱫᱚ ᱠᱤᱥᱟᱹᱬ ᱵᱚᱸᱜᱟᱭ ᱟᱹᱥᱩᱞ ᱠᱟᱣᱫᱮᱭᱟ᱾ ᱮᱠᱫᱚᱢ ᱡᱟᱦᱟᱱ ᱚᱲᱟᱜ ᱤᱫᱤ ᱛᱮᱠᱚ ᱵᱷᱤᱴᱟᱹᱱᱟᱥ ᱪᱟᱵᱟᱭᱮᱫ ᱠᱚᱣᱟ᱾ ᱵᱟᱸᱠᱩᱲᱟ ᱠᱚᱨᱮ ᱦᱚᱸ ᱥᱟᱨᱮᱝᱜᱟ ᱠᱚᱨᱮ ᱚᱱᱠᱟ ᱜᱷᱚᱴᱚᱱᱟ ᱢᱮᱱᱟᱜᱼᱟ ᱟᱨᱠᱤ᱾ ᱡᱟᱱ ᱚᱲᱟᱜ ᱤᱫᱤᱭᱟᱭ, ᱟᱨ ᱡᱟᱱ ᱜᱩᱨᱩ ᱱᱚᱝᱠᱟᱱ ᱡᱟᱱ ᱴᱷᱮᱡ ᱠᱚ ᱤᱫᱤᱭᱟ, ᱛᱤᱱᱟᱹᱜ ᱛᱟᱭ ᱱᱟ, ᱢᱟᱱᱮ 35,000 ᱵᱩᱸᱫᱤ, ᱢᱟᱱᱮ ᱧᱮᱞᱟᱭ ᱚᱱᱟ ᱞᱟᱹᱜᱤᱫ 35,000᱾ ᱟᱞᱮ ᱟᱛᱳ ᱨᱮ ᱢᱤᱫᱴᱮᱱ ᱚᱲᱟᱜ ᱨᱮ ᱢᱟᱱᱮ ᱤᱫᱤ ᱠᱟᱫᱮᱭᱟ ᱠᱚ ᱡᱟᱱ ᱜᱩᱨᱩ᱾ ᱟᱫᱚ ᱡᱟᱱ ᱜᱩᱨᱩ ᱠᱚ ᱦᱮᱞᱟᱣ ᱠᱟᱱᱟ, ᱢᱮᱱᱫᱟ, "ᱛᱤᱱᱟᱹᱜ ᱱᱟ?" "35,000 ᱤᱧ ᱦᱟᱛᱟᱣᱟ᱾" ᱟᱫᱚ 35,000 ᱢᱟᱭ ᱦᱟᱛᱟᱣ ᱠᱮᱭᱟ, ᱧᱮᱞ ᱧᱮᱞ ᱛᱮ, ᱧᱮᱞ ᱧᱮᱞ ᱛᱮ ᱱᱩᱜᱼᱩ ᱱᱩᱭ ᱢᱮᱱᱫᱟ, "ᱱᱩᱜᱼᱩ ᱱᱩᱭ ᱠᱟᱱᱟ ᱫᱩᱥᱤᱫᱟᱨ ᱫᱚ᱾" ᱡᱟᱱ ᱜᱩᱨᱩᱭ ᱞᱟᱹᱭᱫᱟ, "ᱱᱩᱭ ᱫᱩᱥᱤᱫᱟᱨ, ᱟᱫᱚ ᱤᱧ ᱫᱚ ᱚᱠᱟᱨᱮᱧ ᱧᱟᱢ ᱠᱮᱫᱟ, ᱪᱮᱠᱟ ᱠᱤᱫᱤᱧ?" ᱟᱫᱚ ᱢᱮᱱᱫᱟ, "ᱚᱱᱟᱧ ᱧᱮᱞ ᱠᱷᱩᱫᱟᱹᱣ ᱠᱟᱛᱟᱢᱟᱹᱧ, ᱛᱟᱦᱞᱮ ᱟᱢ ᱫᱚ 35,000 ᱨᱮᱱᱟᱜ ᱰᱚᱵᱚᱞ 70,000 ᱞᱟᱜᱟᱣ ᱢᱮᱭᱟ᱾" ᱱᱩᱭ ᱡᱩᱫᱤ ᱡᱚᱢᱤ ᱡᱟᱭᱜᱟ ᱟᱹᱠᱷᱨᱤᱧ ᱠᱟᱛᱮ ᱡᱟᱦᱟᱸ ᱞᱮᱠᱟ ᱠᱟᱛᱮ 70,000 ᱮ ᱡᱚᱜᱟᱲ ᱠᱮᱫᱟ, ᱟᱯᱤᱞ ᱠᱮᱫᱟᱭ, ᱟᱫᱚ ᱧᱮᱞ ᱧᱮᱞ ᱛᱮᱭ ᱢᱮᱱᱫᱟ, "ᱵᱟᱝ, ᱟᱢ ᱫᱚ ᱚᱡᱚᱜ ᱡᱟᱯᱟᱜ ᱛᱮ ᱱᱚᱣᱟ ᱫᱚᱢ ᱫᱩᱥᱤ ᱞᱮᱱᱟ, ᱟᱢ ᱫᱚᱢ ᱵᱟᱝ ᱠᱟᱱᱟ, ᱦᱟᱹᱱᱤ ᱠᱮᱫᱮᱭᱟᱭ᱾ ᱢᱟ ᱟᱫᱚ ᱟᱢ ᱫᱚ ᱚᱱᱟ 70 ᱨᱮᱱᱟᱜ ᱰᱚᱵᱚᱞ ᱮᱢ ᱢᱮ᱾" ᱮᱭ ᱛᱚ ᱡᱟᱱ ᱜᱩᱨᱩ ᱠᱟᱱᱰ᱾ ᱱᱚᱝᱠᱟ ᱦᱩᱭᱩᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱢᱟᱱᱮ ᱯᱩᱭᱥᱟᱹ ᱛᱟᱦᱮᱸ ᱞᱮᱱ ᱠᱷᱟᱱ ᱫᱚ ᱵᱟᱝ, ᱟᱨ ᱢᱟᱥᱴᱟᱨ, ᱰᱟᱠᱛᱟᱨ, ᱤᱧᱡᱤᱱᱤᱭᱟᱨ, ᱢᱤᱞᱤᱴᱟᱨᱤ, ᱩᱱᱠᱩ ᱨᱮᱱ ᱟᱭᱳ ᱦᱚᱲ ᱫᱚ ᱵᱟᱠᱚ ᱰᱟᱹᱱ ᱫᱟᱲᱮᱭᱟᱠᱚ᱾ ᱨᱮᱸᱜᱮᱡ ᱞᱮᱴᱮ ᱯᱮᱴᱮ ᱱᱟᱪᱟᱨ ᱦᱚᱲ ᱜᱮᱢ ᱰᱟᱹᱱᱮᱭᱟ᱾ ᱟᱨ ᱠᱤᱥᱟᱹᱬ ᱦᱚᱲ, ᱥᱤᱠᱠᱷᱤᱛᱚ ᱦᱚᱲ ᱫᱚ, ᱟᱫᱚ ᱱᱚᱜᱼᱚᱭ ᱡᱮ ᱱᱚᱜᱼᱚᱭ ᱥᱤᱠᱠᱷᱤᱛᱚ ᱦᱚᱲ ᱵᱟᱠᱚ ᱰᱟᱹᱱ ᱫᱟᱲᱮᱭᱟᱠᱚ ᱠᱟᱱᱟ, ᱨᱮᱸᱜᱮᱡ ᱱᱟᱪᱟᱨ ᱦᱚᱲ ᱠᱚ ᱰᱟᱹᱱᱮᱫ ᱠᱚᱣᱟ᱾ ᱛᱟ ᱱᱚᱜᱼᱚᱭ ᱡᱮ ᱱᱚᱣᱟ ᱰᱟᱹᱱᱮᱫ ᱠᱚᱣᱟ ᱠᱚ, ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱱᱚᱣᱟ ᱰᱟᱹᱱ ᱡᱤᱱᱤᱥ ᱫᱚ ᱥᱚᱢᱟᱡᱽ ᱨᱮ ᱟᱵᱚᱣᱟᱜ ᱵᱟᱹᱲᱤᱡ ᱡᱤᱱᱤᱥ ᱠᱟᱱᱟ, ᱚᱱᱟᱛᱮ ᱚᱱᱟ ᱵᱚ ᱥᱟᱦᱟ ᱜᱤᱰᱤ ᱠᱟᱜᱼᱟ᱾ ᱟᱫᱚ ᱱᱚᱣᱟ ᱜᱮ ᱥᱚᱢᱟᱡᱽ ᱨᱮᱱᱟᱜ ᱥᱩᱫᱷᱟᱹᱨ ᱫᱚ᱾ ᱛᱚ ᱱᱚᱣᱟ ᱠᱚ ᱜᱟᱞᱢᱟᱨᱟᱣ ᱠᱚ ᱠᱩᱥᱤᱭᱟᱜᱼᱟ ᱥᱮ ᱵᱟᱝ? ᱪᱮᱫ ᱯᱮ ᱞᱟᱹᱭᱫᱟ? ᱜᱟᱞᱢᱟᱨᱟᱣ ᱵᱟᱲᱟᱣ ᱠᱟᱫᱟ ᱯᱮ? ᱱᱩᱭ ᱫᱚᱭ ᱞᱟᱹᱭ ᱠᱮᱫᱟ ᱜᱟᱞᱢᱟᱨᱟᱣ ᱵᱟᱲᱟᱣ ᱠᱟᱫᱟ ᱠᱚ᱾ ᱞᱟᱹᱭ ᱫᱟ, ᱟᱫᱚ ᱪᱮᱫ ᱚᱥᱩᱵᱤᱫᱷᱟ ᱢᱮᱱᱟᱜᱼᱟ? ᱟᱯᱮ ᱯᱮ ᱜᱟᱞᱢᱟᱨᱟᱣᱟ ᱛᱚᱵᱮ ᱥᱮ᱾ ᱱᱤᱭᱟᱹ ᱫᱷᱟᱣ ᱨᱩᱣᱟᱹᱲ ᱯᱮ᱾ ᱟᱯᱮ ᱱᱚᱜᱼᱚᱭ ᱟᱞᱩ ᱠᱚᱨᱮᱱᱟᱜ ᱠᱟᱹᱢᱤ ᱫᱚ ᱯᱨᱟᱭ ᱪᱟᱵᱟ ᱦᱮᱡ ᱟᱠᱟᱱᱟ᱾ ᱢᱤᱫ ᱪᱟᱸᱫᱚ, ᱯᱩᱨᱟᱹ ᱢᱤᱫ ᱪᱟᱸᱫᱚ ᱛᱮ ᱟᱯᱮ ᱡᱟᱦᱟᱸ ᱛᱤᱱᱟᱹᱜ ᱱᱮᱛᱟ ᱢᱮᱱᱟᱜ ᱯᱮᱭᱟ, ᱵᱟᱨᱭᱟ ᱠᱟᱛᱮ ᱟᱛᱳ ᱟᱯᱮ ᱜᱟᱞᱢᱟᱨᱟᱣ ᱯᱮ᱾ ᱫᱚᱢᱮ ᱡᱟᱦᱟᱸ ᱴᱷᱮᱡ ᱮᱴᱠᱮᱴᱚᱬᱮ ᱦᱩᱭᱩᱜᱼᱟ, ᱴᱷᱤᱠ ᱜᱮᱭᱟ, ᱟᱯᱮ ᱵᱟᱯᱮ ᱫᱟᱲᱮᱭᱟᱜᱼᱟ, ᱢᱮᱱᱫᱟ, "ᱴᱷᱤᱠ ᱜᱮᱭᱟ, ᱛᱚᱵᱮ ᱜᱚᱢᱠᱮ ᱠᱚᱞᱮ ᱦᱚᱦᱚ ᱠᱚᱣᱟ, ᱤᱧ ᱦᱤᱡᱩᱜᱼᱟ᱾" ᱤᱧ ᱫᱚ ᱡᱚᱛᱚ ᱜᱚᱴᱟ ᱡᱟᱭᱜᱟᱧ ᱢᱮᱛᱟ ᱠᱚ ᱠᱟᱱᱟ, ᱜᱚᱴᱟ ᱡᱟᱭᱜᱟ ᱫᱚ ᱵᱟᱹᱧ ᱞᱟᱦᱟ ᱫᱟᱲᱮᱭᱟᱜᱼᱟ, ᱞᱮᱠᱤᱱ ᱡᱟᱦᱟᱸ ᱴᱷᱮᱡ ᱫᱚᱢᱮ ᱚᱥᱩᱵᱤᱫᱷᱟ ᱦᱩᱭᱩᱜᱼᱟ, ᱚᱸᱰᱮ ᱫᱚ ᱡᱟᱦᱟᱸᱭ ᱵᱟᱝ ᱡᱟᱦᱟᱸᱭ ᱟᱞᱮ ᱥᱴᱮᱴ ᱱᱮᱛᱟ ᱠᱚᱞᱮ ᱦᱤᱡᱩᱜᱼᱟ, ᱦᱤᱡᱩᱜᱼᱟ ᱟᱞᱮ, ᱡᱟᱹᱨᱩᱲ ᱞᱮ ᱦᱤᱡᱩᱜᱼᱟ᱾ ᱤᱧ ᱫᱚ ᱱᱚᱝᱠᱟ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ 2015 ᱨᱮ ᱱᱚᱝᱠᱟ ᱟᱛᱳ ᱢᱟᱹᱡᱷᱤ ᱛᱚᱞᱮ ᱟᱛᱳ ᱟᱛᱳᱧ ᱜᱟᱞᱢᱟᱨᱟᱣ ᱠᱟᱫᱟ᱾ ᱵᱟᱝ, ᱚᱱᱟ ᱫᱚ ᱪᱮᱫ ᱜᱮ ᱵᱟᱹᱱᱩᱜᱼᱟ, ᱤᱧᱤᱧ ᱪᱟᱞᱟᱜᱼᱟ᱾ ᱟᱨᱮ ᱪᱤᱠᱟ ᱢᱮᱭᱟᱭ? ᱵᱟᱭ ᱠᱩᱥᱤᱭᱟᱢ ᱠᱟᱱᱟ, ᱜᱚᱡ ᱢᱮᱭᱟ ᱥᱮ, ᱛᱟᱨ ᱵᱮᱥᱤ ᱪᱮᱫ ᱦᱩᱭᱩᱜᱼᱟ? ᱳᱭ ᱦᱮᱡ ᱟᱠᱟᱱᱟ ᱮᱠᱥᱤᱰᱮᱱᱴ ᱛᱮᱦᱚᱸ ᱚᱱᱠᱟᱧ ᱜᱚᱡ ᱫᱟᱲᱮᱭᱟᱜ ᱜᱮᱭᱟ᱾ ᱜᱩᱡᱩᱜ ᱥᱮ ᱵᱟᱹᱧ ᱜᱩᱡᱩᱜ? ᱜᱚᱡ, ᱦᱮᱸ? ᱟᱫᱚ ᱜᱩᱡᱩᱜ ᱵᱚᱛᱚᱨ ᱛᱮ ᱥᱚᱢᱟᱡᱽ ᱵᱟᱹᱧ ᱠᱟᱹᱢᱤᱭᱟ? ᱜᱚᱡ ᱠᱷᱟᱱ ᱜᱩᱡᱩᱜᱼᱟ, ᱞᱮᱠᱤᱱ ᱥᱚᱢᱟᱡᱽ ᱤᱧ ᱠᱟᱹᱢᱤᱭᱟ᱾ ᱱᱚᱜᱼᱚ ᱱᱟ ᱡᱤᱫ ᱫᱚ ᱤᱧᱟᱹᱜ᱾ ᱤᱧ ᱱᱚᱰᱮᱧ ᱦᱮᱡ ᱟᱠᱟᱱᱟ, ᱤᱧ ᱦᱚᱨ ᱨᱮ ᱵᱟᱠᱚ ᱠᱩᱴᱟᱹᱢᱤᱧᱟ, ᱜᱮᱨᱮᱱᱴᱤ ᱢᱮᱱᱟᱜᱼᱟ? ᱢᱟ ᱞᱟᱹᱭ ᱯᱮ, ᱟᱯᱮ ᱪᱮᱫ ᱯᱮ ᱢᱮᱱᱫᱟ? ᱠᱩᱴᱟᱹᱢ ᱦᱚᱸᱠᱚ ᱠᱩᱴᱟᱹᱢ ᱜᱚᱡ ᱫᱟᱲᱮᱭᱟᱹᱧᱟ, ᱦᱮᱸ ᱥᱮ? ᱮᱠᱥᱤᱰᱮᱱᱴ ᱛᱮᱦᱚᱧ ᱜᱚᱡ ᱫᱟᱲᱮᱭᱟᱜᱼᱟ, ᱟᱨ ᱵᱟᱠᱷᱟᱱ ᱦᱟᱲᱟᱢ ᱠᱟᱛᱮᱫ ᱤᱧ ᱜᱩᱡᱩᱜᱼᱟ᱾ ᱜᱩᱡᱩᱜ ᱜᱤᱭᱟᱹᱧ ᱥᱮ ᱢᱤᱫ ᱫᱤᱱ? ᱥᱚᱢᱟᱡᱽ ᱞᱟᱹᱜᱤᱫ ᱤᱧ ᱠᱟᱹᱢᱤ ᱦᱚᱴᱚ ᱠᱟᱜᱼᱟ᱾ ᱠᱤᱪᱷᱩ ᱫᱤᱱ ᱦᱚᱭᱛᱳ ᱠᱚ ᱢᱮᱱᱟ, "ᱵᱟᱝ, ᱱᱩᱭ ᱜᱚᱢᱠᱮᱭ ᱠᱟᱹᱢᱤ ᱦᱚᱴᱚ ᱠᱟᱫᱟ᱾" ᱟᱵᱚᱨᱮᱱ ᱡᱚᱛᱚ ᱡᱟᱦᱟᱸ ᱛᱤᱱᱟᱹᱜ ᱵᱚ ᱡᱚᱱᱚᱢ ᱟᱠᱟᱱᱟ, ᱡᱚᱛᱚ ᱦᱚᱲ ᱵᱚ ᱵᱟᱲᱟᱭᱟ ᱵᱚ ᱜᱩᱡᱩᱜ ᱟᱵᱚ, ᱠᱤᱱᱛᱩ ᱜᱚᱡ ᱫᱚ ᱚᱠᱚᱭ ᱦᱚᱸ ᱵᱟᱭ ᱠᱷᱚᱡᱚᱜᱼᱟ᱾ ᱡᱟᱦᱟᱸ ᱛᱤᱱᱟᱹᱜ ᱜᱮᱠᱚ ᱥᱚᱢᱟᱡᱽ ᱨᱮ ᱢᱟᱛᱟᱞ ᱢᱮᱱᱟᱜ ᱠᱚᱣᱟ, ᱚᱠᱚᱭ ᱦᱚᱸ ᱵᱟᱭ ᱪᱟᱹᱭᱟ ᱡᱮ ᱤᱧᱤᱡ ᱠᱩᱲᱤ ᱫᱚ ᱢᱟᱛᱟᱞ ᱨᱮ ᱡᱟᱶᱟᱭ ᱴᱷᱮᱡ ᱯᱟᱲᱟᱣ ᱦᱚᱪᱚ, ᱤᱧᱤᱡ ᱠᱚᱲᱟ ᱫᱚᱭ ᱢᱟᱛᱟᱞᱮ ᱦᱩᱭ ᱦᱚᱪᱚ, ᱚᱠᱚᱭ ᱦᱚᱸ ᱵᱟᱭ ᱪᱟᱹᱭᱟ᱾ ᱞᱟᱹᱭᱟ, "ᱦᱮᱸ ᱵᱮᱴᱟ, ᱤᱧ ᱫᱚᱧ ᱵᱷᱩᱞ ᱟᱠᱟᱫᱟ, ᱤᱧ ᱵᱷᱩᱞ ᱠᱟᱫᱟ ᱢᱮᱱᱛᱮ ᱟᱢᱮᱢ ᱵᱷᱩᱞᱟ?" ᱚᱱᱠᱟ ᱠᱚ ᱞᱟᱹᱭᱟ ᱥᱮ ᱵᱟᱝ? ᱛᱟᱨ ᱢᱟᱱᱮ ᱪᱮᱫ? ᱟᱡ ᱮ ᱧᱩ ᱟᱠᱟᱫᱟ, ᱩᱱᱫᱤᱱ ᱵᱟᱭ ᱵᱩᱡᱷᱟᱹᱣ ᱫᱟᱲᱮ ᱟᱠᱟᱫᱟ, ᱱᱤᱛᱚᱜ ᱚᱵᱚᱥᱛᱟ ᱠᱷᱟᱨᱟᱯ ᱪᱟᱞᱟᱣ ᱠᱟᱛᱮ ᱠᱟᱹᱢᱤ ᱦᱚᱸ ᱵᱟᱭ ᱫᱟᱲᱮᱭᱟᱜ ᱠᱟᱱᱟ, ᱪᱮᱫ ᱮ ᱪᱤᱠᱟᱹᱭᱟ, ᱧᱩ ᱧᱩ ᱛᱮ ᱡᱮᱱᱴᱮᱭᱮᱱᱟ᱾ ᱟᱫᱚᱭ ᱞᱟᱹᱭᱫᱟ, "ᱵᱮᱴᱟ, ᱤᱧᱤᱧ ᱵᱷᱩᱞ ᱠᱟᱫᱟ, ᱟᱢ ᱫᱚ ᱟᱞᱚᱢ ᱵᱷᱩᱞᱟ᱾" ᱛᱟᱨ ᱢᱟᱱᱮ ᱪᱮᱫ? ᱟᱡ ᱦᱚᱸ ᱦᱟᱺᱰᱤ ᱫᱚ ᱛᱟᱭᱚᱢ ᱢᱟᱛᱟᱞ ᱦᱚᱲ ᱦᱚᱸ ᱵᱟᱭ ᱠᱩᱥᱤᱭᱟᱜ ᱠᱟᱱᱟ᱾ ᱧᱮᱞᱮ ᱢᱮ, ᱛᱚᱛᱨᱟ ᱠᱚ ᱡᱚᱦᱟ ᱠᱚ ᱯᱷᱩᱞᱟᱹᱣ ᱠᱟᱱ ᱛᱟᱭᱟ, ᱡᱟᱶᱟᱭ ᱧᱮᱞᱮ ᱪᱟᱞᱟᱜ ᱠᱟᱱᱟ, ᱢᱮᱱᱫᱟ, "ᱡᱟᱶᱟᱭ ᱪᱮᱫ ᱮ ᱪᱤᱠᱟᱹᱭᱟ?" ᱵᱟᱭ ᱢᱮᱱᱫᱟ, "ᱤᱧ ᱦᱚᱸᱧ ᱢᱟᱛᱟᱞ ᱜᱮᱭᱟ, ᱛᱟᱦᱞᱮ ᱢᱟᱛᱟᱞ ᱡᱟᱶᱟᱭ ᱜᱮ ᱫᱤᱱᱤ?" ᱢᱮᱱᱫᱟᱭ, "ᱢᱟᱛᱟᱞ ᱪᱮᱫ ᱮ ᱪᱤᱠᱟᱹᱭᱟ?" ᱠᱩᱞᱤᱭᱮ ᱠᱟᱱᱟ᱾ ᱛᱟᱦᱞᱮ ᱥᱚᱢᱟᱡᱽ ᱨᱮ ᱠᱤᱱᱛᱩ ᱥᱩᱫᱷᱟᱹᱨᱚᱜ ᱫᱚ ᱵᱩᱡᱷᱟᱹᱣᱮᱫ ᱠᱚᱜᱮ ᱟᱨ ᱢᱮᱛᱟ ᱠᱚᱯᱮ, ᱟᱯᱮ ᱫᱚ ᱥᱩᱫᱷᱟᱹᱨ ᱯᱮ ᱠᱷᱚᱡᱚᱜ ᱠᱟᱱᱟ ᱡᱚᱛᱚ ᱦᱚᱲ᱾ ᱠᱟᱨᱚᱱ ᱚᱞ ᱯᱟᱲᱦᱟᱣ ᱠᱟᱱᱟ ᱯᱮ, ᱰᱨᱮᱥ ᱯᱮ ᱪᱮᱧᱡᱽ ᱟᱠᱟᱫᱟ, ᱯᱮᱱᱰᱮᱞ ᱪᱮᱛᱟᱱ ᱨᱮᱯᱮ ᱡᱚᱢ ᱠᱟᱱᱟ ᱯᱮ, ᱟᱨ ᱡᱟᱦᱟᱸᱭ ᱥᱮᱫᱟᱭ ᱥᱮᱫᱟᱭ ᱞᱮᱠᱟᱭ ᱠᱷᱚᱡᱚᱜ ᱠᱟᱱᱟ, ᱢᱮᱛᱟᱭ ᱢᱮ ᱥᱮᱫᱟᱭ ᱞᱮᱠᱟ ᱜᱮ ᱚᱱᱟ ᱢᱟ, ᱚᱱᱟ ᱥᱟᱠᱟᱢ ᱨᱮ ᱚᱱᱟ ᱦᱟᱺᱰᱤ ᱫᱚᱦᱚᱭ ᱢᱟ, ᱪᱚᱰᱚᱨ ᱢᱮ, ᱵᱟᱹᱧ ᱢᱟᱱᱟᱭᱮᱫ ᱢᱮᱭᱟ᱾ ᱫᱚᱢᱮ ᱪᱚᱰᱚᱨ ᱢᱮ ᱟᱨ ᱵᱚᱸᱜᱟᱭ ᱢᱮ, ᱦᱮᱸ ᱥᱮ ᱵᱟᱝ? ᱟᱫᱚ ᱚᱱᱟ ᱵᱚᱸᱜᱟ ᱧᱩᱛᱩᱢ ᱛᱮᱫᱚ ᱢᱤᱫ ᱫᱤᱱᱮᱢ, ᱚᱱᱟ ᱵᱷᱤᱛᱤᱨ ᱚᱲᱟᱜ ᱨᱮᱢ, ᱚᱱᱟ ᱦᱟᱯᱲᱟᱢ ᱠᱚ ᱧᱩᱛᱩᱢ ᱛᱮᱫᱚ ᱢᱤᱫ ᱫᱤᱱᱮᱢ ᱵᱚᱸᱜᱟ ᱠᱟᱱᱟᱢ, ᱟᱨ ᱟᱢ ᱡᱤᱣᱮᱫ ᱵᱚᱸᱜᱟ ᱫᱚ ᱫᱤᱱᱟᱹᱢᱮᱢ ᱮᱢᱟᱜ ᱠᱟᱱᱟᱢ, ᱦᱮᱸ ᱥᱮ ᱵᱟᱝ? ᱟᱨ ᱫᱤᱱᱟᱹᱢ ᱮᱢ ᱮᱢᱟᱜ ᱠᱟᱱᱟᱢ ᱟᱨ ᱫᱷᱚᱨᱚᱢ ᱧᱩᱛᱩᱢᱮᱢ ᱫᱳᱥ ᱠᱟᱭ ᱠᱟᱱᱟᱢ᱾ ᱵᱟᱵᱟ, ᱵᱤᱨᱟᱴ ᱵᱮᱯᱟᱨ ᱛᱟᱢ ᱫᱚ᱾ ᱦᱮᱸ? ᱫᱷᱚᱨᱚᱢ ᱫᱚ ᱪᱮᱫᱟᱜ ᱮᱢ ᱫᱳᱥᱮ ᱠᱟᱱᱟ? ᱫᱷᱚᱨᱚᱢ ᱧᱩᱛᱩᱢ? ᱞᱟᱹᱭ ᱢᱮ, ᱤᱧ ᱡᱤᱣᱮᱫ ᱵᱚᱸᱜᱟ ᱤᱧ ᱪᱚᱰᱚᱨ ᱡᱚᱝ ᱠᱟᱱᱟ, ᱵᱚᱸᱜᱟ ᱫᱚ ᱟᱵᱚ ᱠᱟᱱ ᱜᱮᱭᱟ ᱵᱚ, ᱟᱨ ᱤᱧ ᱫᱚ ᱡᱤᱣᱮᱫ ᱵᱚᱸᱜᱟ ᱜᱤᱧ ᱵᱚᱛᱚᱨ ᱠᱚᱣᱟ᱾ ᱟᱨ ᱤᱧ ᱜᱚᱜᱚᱡ ᱫᱚ ᱦᱟᱹᱱᱤ ᱵᱚᱸᱜᱟ ᱫᱚ ᱵᱟᱭ ᱦᱤᱡᱩᱜᱼᱟ, ᱤᱧ ᱜᱚᱜᱚᱡ ᱫᱚ ᱡᱤᱣᱮᱫ ᱵᱚᱸᱜᱟ ᱜᱮ ᱦᱤᱡᱩᱜᱼᱟ᱾ ᱴᱷᱤᱠ ᱥᱮ ᱵᱟᱝ? ᱟᱨ ᱤᱧ ᱵᱮᱵᱮᱥ ᱞᱟᱹᱜᱤᱫ ᱦᱚᱸ ᱡᱤᱣᱮᱫ ᱵᱚᱸᱜᱟ ᱜᱮ ᱦᱤᱡᱩᱜᱼᱟ᱾ ᱤᱧᱟᱹᱜ ᱫᱩᱠ ᱨᱮ ᱦᱮᱡ ᱠᱷᱟᱱ ᱡᱤᱣᱮᱫ ᱵᱚᱸᱜᱟ ᱜᱮ ᱦᱤᱡᱩᱜᱼᱟ, ᱟᱨ ᱢᱟᱱᱮ ᱵᱤᱯᱚᱫ ᱨᱮᱦᱚᱸ ᱩᱱᱤ ᱜᱮ ᱦᱤᱡᱩᱜᱼᱟ᱾ ᱟᱫᱚ ᱦᱚᱞᱟᱭ ᱞᱟᱹᱭ ᱠᱚ ᱠᱟᱱ ᱛᱟᱦᱮᱸᱜᱼᱟ ᱡᱮ ᱱᱚᱜᱼᱚᱭ ᱢᱟᱱᱮ ᱠᱤᱪᱷᱩ ᱱᱚᱜᱼᱚᱭ ᱯᱮ ᱧᱮᱞ ᱮᱫᱟ, ᱢᱟᱱᱮ ᱟᱵᱚ ᱥᱮᱸᱜᱮᱞ ᱟᱨ ᱥᱟᱞᱠᱷᱟᱱ ᱵᱤᱨᱳᱫᱷ ᱨᱮᱫᱚ ᱥᱟᱨᱟᱫᱤᱱ ᱠᱚᱭᱮᱠᱴᱤ ᱤᱭᱩᱴᱤᱭᱩᱵᱟᱨ ᱢᱮᱱᱟᱜ ᱠᱚᱣᱟ, ᱩᱱᱠᱩ ᱫᱚ ᱵᱤᱨᱳᱫᱷ ᱠᱟᱭ ᱜᱮᱠᱚ ᱛᱟᱦᱮᱱᱟ, ᱵᱤᱨᱳᱫᱷ ᱠᱟᱭ ᱜᱮᱠᱚ ᱛᱟᱦᱮᱱᱟ᱾ ᱢᱟᱱᱮ ᱩᱱᱠᱩᱣᱟᱜ ᱫᱚ ᱪᱤᱠᱟ ᱥᱮᱸᱜᱮᱞ ᱵᱟᱭ ᱵᱤᱨᱳᱫᱷ ᱞᱮᱠᱷᱟᱱ ᱩᱱᱤ ᱢᱳᱵᱟᱭᱤᱞ ᱨᱮ ᱪᱮᱫ ᱦᱚᱸ ᱵᱟᱭ ᱠᱟᱹᱢᱤᱭᱟ, ᱵᱷᱤᱭᱩ ᱫᱚᱭ ᱧᱟᱢᱟ ᱚᱠᱟᱨᱮ? ᱪᱮᱫ ᱵᱷᱤᱰᱤᱭᱳᱭ ᱟᱲᱟᱜᱟ? ᱮᱰᱷᱮ ᱠᱟᱛᱮ ᱵᱷᱤᱰᱤᱭᱳ ᱦᱩᱭᱩᱜᱼᱟ? ᱪᱤᱱᱛᱟᱹᱭ ᱯᱮᱥᱮ, ᱠᱤᱪᱷᱩ ᱤᱭᱩᱴᱤᱭᱩᱵᱟᱨ ᱢᱮᱱᱟᱜ ᱠᱚᱣᱟ ᱟᱨ ᱠᱤᱪᱷᱩ ᱱᱮᱛᱟ ᱠᱚ ᱥᱮᱴᱤᱝ ᱟᱠᱟᱫ ᱠᱚᱣᱟ, ᱟᱢ ᱫᱚ ᱱᱚᱣᱟ ᱜᱮ ᱨᱚᱲ ᱢᱮ᱾ ᱚᱱᱠᱟ ᱠᱟᱛᱮ ᱠᱚ ᱪᱟᱹᱞᱩᱭᱮᱫᱟ ᱟᱨ ᱚᱱᱟ ᱯᱚᱭᱥᱟ ᱵᱚᱞᱚ ᱟᱠᱚ ᱠᱟᱱᱟ᱾ ᱦᱮᱸ ᱥᱮ ᱵᱟᱝ? ᱱᱩᱠᱩ ᱫᱚ ᱥᱚᱢᱟᱡᱽ ᱠᱷᱚᱛᱤ ᱠᱟᱨᱚᱠ ᱠᱟᱱᱟ, ᱥᱚᱢᱟᱡᱽ ᱨᱮᱱᱟᱜ ᱠᱷᱚᱛᱤ ᱠᱟᱨᱚᱠ ᱠᱟᱱᱟ᱾ ᱧᱮᱞ ᱯᱮ, ᱥᱮᱛᱟ ᱫᱚ ᱥᱮᱛᱟ ᱥᱮᱛᱟ ᱠᱚ ᱛᱟᱯᱟᱢᱟ, ᱦᱮᱸ ᱥᱮ ᱵᱟᱝ? ᱥᱮᱛᱟ ᱥᱮᱛᱟ ᱠᱚ ᱛᱟᱯᱟᱢᱟ ᱥᱮ ᱵᱟᱝ? ᱥᱮᱛᱟ ᱥᱮᱛᱟ ᱜᱮ ᱛᱟᱯᱟᱢᱟ, ᱥᱮᱛᱟ ᱫᱚ ᱛᱩᱭᱩ ᱥᱟᱛᱮ ᱵᱟᱭ ᱛᱟᱯᱟᱢᱟ, ᱥᱮᱛᱟ ᱫᱚ ᱦᱟᱱᱮ ᱦᱟᱰᱜᱟᱨ ᱥᱟᱛᱮ ᱵᱟᱭ ᱛᱟᱯᱟᱢᱟ᱾ ᱛᱟᱯᱟᱢᱟ? ᱥᱮᱛᱟ ᱫᱚ ᱥᱮᱛᱟ ᱥᱮᱛᱟ ᱜᱮᱠᱚ ᱛᱟᱯᱟᱢᱟ᱾ ᱟᱵᱚ ᱦᱚᱲ ᱦᱚᱸ ᱚᱱᱠᱟ ᱦᱚᱲ ᱦᱚᱲ ᱜᱮᱵᱚ ᱛᱟᱯᱟᱢ ᱠᱟᱱᱟ᱾ ᱫᱤᱠᱩ ᱥᱟᱶ ᱫᱚ ᱵᱟᱵᱚ ᱪᱷᱤᱲᱟᱹᱣ ᱫᱟᱲᱮᱭᱟᱜᱼᱟ᱾ ᱫᱤᱠᱩ ᱥᱟᱶ ᱞᱟᱹᱲᱦᱟᱹᱭ ᱠᱟᱛᱮ ᱟᱹᱜᱩ ᱨᱮᱱᱟᱜ ᱫᱟᱲᱮ ᱵᱟᱹᱱᱩᱜ ᱛᱟᱭᱟ᱾ ᱦᱚᱲ ᱦᱚᱲ ᱜᱮᱭ ᱛᱟᱯᱟᱢᱟ᱾ ᱥᱟᱱᱛᱟᱲ ᱥᱟᱱᱛᱟᱲ ᱜᱮ ᱛᱟᱯᱟᱢ ᱠᱟᱱᱟ ᱥᱮ ᱵᱟᱝ? ᱢᱟᱱᱮ ᱟᱵᱚ ᱦᱚᱲ ᱫᱚ ᱥᱮᱛᱟ ᱨᱮᱵᱚ ᱯᱟᱞᱴᱟᱣ ᱮᱱᱟ ᱱᱤᱭᱟᱹ ᱡᱩᱜᱽ ᱨᱮ᱾ ᱯᱟᱞᱴᱟᱣ ᱠᱟᱱᱟ ᱵᱚ ᱥᱮ ᱵᱟᱝ? ᱢᱟᱱᱮ ᱫᱷᱚᱨᱚᱢ ᱨᱮᱦᱚᱸ ᱛᱟᱯᱟᱢ, ᱵᱷᱟᱥᱟ ᱨᱮᱦᱚᱸ ᱛᱟᱯᱟᱢ, ᱦᱟᱺᱰᱤ ᱯᱟᱹᱣᱨᱟᱹ ᱨᱮᱦᱚᱸ ᱛᱟᱯᱟᱢ᱾ ᱡᱟᱦᱟᱸᱭ ᱜᱮ ᱵᱷᱟᱞᱮᱭ ᱞᱟᱹᱭᱟ, ᱩᱱᱤ ᱫᱚᱠᱚ ᱵᱤᱨᱳᱫᱷᱮᱭᱟ᱾ ᱪᱤᱱᱛᱟᱹ ᱨᱮᱱᱟᱜ ᱠᱟᱨᱚᱱ ᱵᱟᱹᱱᱩᱜᱼᱟ, ᱞᱮᱠᱤᱱ ᱡᱤᱛᱠᱟᱹᱨᱚᱜᱼᱟ ᱵᱚ᱾ ᱚᱠᱟ ᱞᱮᱠᱟ ᱨᱮᱵᱚ ᱡᱤᱛᱠᱟᱹᱨᱚᱜᱼᱟ?